ᱱᱚᱣᱟ ᱵᱟᱨᱮ ᱛᱮᱠᱚ ᱵᱤᱨᱳᱫᱷ ᱫᱟ ᱠᱤ ᱨᱟᱠᱷᱤ ᱯᱩᱡᱟᱹ ᱟᱵᱚᱣᱟᱜ ᱵᱟᱝ ᱠᱟᱱᱟ, ᱫᱩᱨᱜᱟ ᱯᱩᱡᱟ ᱟᱵᱚᱣᱟᱜ ᱵᱟᱝ ᱠᱟᱱᱟ, ᱚᱱᱟ ᱵᱤᱨᱳᱫᱷ ᱨᱮᱭᱟᱜ ᱠᱟᱨᱚᱱ ᱛᱷᱚᱲᱟ ᱵᱩᱡᱷᱟᱹᱣ ᱦᱩᱭᱩᱜᱼᱟ, ᱵᱚᱞᱮ ᱪᱮᱫᱟᱜ ᱠᱚ ᱵᱤᱨᱳᱫᱷ ᱫᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧᱟᱜ ᱥᱟᱛᱟᱢ ᱦᱩᱭᱩᱜ ᱠᱟᱱᱟ ᱡᱟᱦᱟᱸ ᱫᱚ ᱱᱤᱛ ᱪᱟᱞᱟᱜ ᱠᱟᱱᱟ, ᱨᱟᱠᱷᱤ ᱦᱚᱨᱚᱜ ᱤᱫᱤ ᱟᱛᱮ᱾ ᱪᱮᱫᱟᱜ ᱥᱮ ᱠᱤᱪᱷᱩ ᱜᱟᱱ ᱜᱚᱢᱠᱮ ᱛᱟᱠᱚ ᱠᱚ ᱢᱮᱱᱫᱟ ᱡᱮ ᱨᱟᱠᱷᱤ ᱯᱚᱨᱚᱵᱽ ᱫᱚ ᱟᱵᱚᱣᱟᱜ ᱠᱟᱱᱟ, ᱟᱨ ᱠᱤᱪᱷᱩ ᱜᱟᱱ ᱜᱚᱢᱠᱮ ᱛᱟᱠᱚ ᱠᱚ ᱢᱮᱱᱫᱟ ᱡᱮ ᱨᱟᱠᱷᱤ ᱯᱚᱨᱚᱵᱽ ᱟᱵᱚᱣᱟᱜ ᱵᱟᱝ ᱠᱟᱱᱟ᱾ ᱛᱚ ᱱᱚᱣᱟ ᱠᱚ ᱤᱫᱤ ᱟᱛᱮ ᱜᱮ ᱛᱮᱦᱮᱧ ᱨᱟᱡᱽᱱᱤ ᱢᱮᱢ ᱢᱮᱱᱟᱭᱟ ᱟᱵᱚ ᱥᱟᱶᱛᱮ, ᱟᱨ ᱛᱮᱦᱮᱧ ᱵᱚᱱ ᱵᱟᱲᱟᱭᱟ ᱡᱮᱢᱚᱱ ᱫᱚ ᱡᱮ ᱡᱟᱨ ᱟᱯᱟᱱ ᱟᱹᱯᱤᱱ ᱚᱯᱤᱱᱤᱭᱚᱱ ᱵᱚᱱ ᱮᱢ ᱮᱫᱟ᱾ ᱛᱚ ᱢᱮᱢ, ᱱᱚᱣᱟ ᱱᱤᱛ ᱡᱟᱦᱟᱸ ᱞᱮᱠᱟ ᱧᱮᱞᱚᱜ ᱠᱟᱱᱟ ᱡᱮ ᱨᱟᱠᱷᱤ ᱯᱚᱨᱚᱵᱽ ᱤᱫᱤ ᱟᱛᱮ, ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱩᱭᱦᱟᱹᱨᱟ? ᱚᱱᱟ ᱠᱚ ᱢᱮᱱ ᱞᱮᱠᱟ, ᱵᱚᱞᱮ ᱡᱟᱦᱟᱱᱟᱜ ᱡᱤᱱᱤᱥ ᱟᱭᱢᱟ ᱫᱤᱱ ᱞᱟᱜᱟᱛᱟᱨ ᱵᱚᱱ ᱦᱮᱣᱟ ᱞᱮᱱᱠᱷᱟᱡ, 10 ᱥᱟᱞ, 20 ᱥᱟᱞ, 30 ᱥᱟᱞ, ᱛᱚ ᱚᱱᱟᱜᱮ ᱟᱵᱚᱣᱟᱜ ᱛᱟᱭᱱᱚᱢ ᱫᱟᱨᱟᱢ ᱛᱮ ᱠᱟᱥᱴᱚᱢ ᱵᱚᱱ ᱢᱮᱱᱟ᱾ ᱦᱮᱸ, ᱡᱮᱭᱥᱮ ᱠᱤ ᱤᱧ ᱯᱟᱹᱦᱤᱞ ᱜᱤᱧ ᱞᱟᱦᱟ ᱛᱮᱦᱚᱧ ᱢᱮᱱ ᱵᱟᱲᱟ ᱟᱠᱟᱫᱼᱟ ᱟᱠᱥᱟᱨ, ᱠᱤ ᱵᱚᱞᱮ ᱟᱹᱰᱤ ᱫᱤᱱ ᱫᱚ ᱟᱵᱚ ᱫᱚ ᱱᱚᱝᱠᱟ ᱵᱟᱵᱚᱱ ᱛᱟᱦᱮᱸ ᱠᱟᱱᱟ, ᱱᱚᱝᱠᱟ ᱡᱮ ᱦᱤᱥᱟᱹᱵ ᱩᱜᱽᱨᱚ ᱵᱮᱣᱦᱟᱨ ᱡᱮ ᱟᱵᱚᱣᱟᱜ ᱥᱚᱢᱟᱡᱽ ᱨᱮ ᱠᱚᱲᱟ ᱜᱤᱫᱽᱨᱟᱹᱣᱟᱜ ᱥᱮ ᱡᱟᱦᱟᱸᱭᱟᱜ ᱢᱤᱫ ᱵᱟᱨ ᱦᱚᱲᱟᱜ ᱱᱚᱣᱟ ᱧᱮᱞᱚᱜ ᱠᱟᱱᱟ ᱠᱩᱲᱤ ᱜᱤᱫᱽᱨᱟᱹ ᱯᱨᱚᱛᱤ, ᱚᱱᱠᱟ ᱵᱮᱣᱦᱟᱨ ᱵᱟᱝ ᱛᱟᱦᱮᱸ ᱠᱟᱱᱟ᱾ ᱛᱚ ᱚᱱᱮ ᱡᱟᱦᱟᱸᱭ ᱜᱤᱫᱽᱨᱟᱹ ᱚᱱᱮ ᱢᱮᱱᱮᱫ ᱠᱟᱱ ᱞᱮᱠᱟ, ᱡᱟᱦᱟᱸᱭᱟᱜ ᱵᱷᱤᱰᱤᱭᱳ ᱠᱷᱚᱡ ᱱᱚᱣᱟ ᱢᱮᱴᱟᱨ ᱨᱟᱠᱟᱵ ᱟᱠᱟᱱᱟ, ᱩᱱᱤ ᱢᱮᱱᱫᱟ ᱵᱚᱞᱮ ᱤᱧ ᱫᱚ ᱠᱟᱹᱴᱤᱡ ᱠᱷᱚᱡ ᱱᱚᱝᱠᱟ ᱜᱤᱧ ᱧᱮᱞ ᱦᱟᱨᱟ ᱟᱠᱟᱫᱟ᱾ ᱛᱚ ᱩᱱᱤ ᱫᱚ ᱚᱱᱟᱜᱮᱭ ᱢᱮᱛᱟᱜ ᱠᱟᱱᱟ, ᱱᱚᱣᱟ ᱠᱟᱱ ᱜᱮᱭᱟ ᱟᱵᱚᱣᱟᱜ ᱟᱹᱨᱤᱪᱟᱹᱞᱤ, ᱱᱚᱣᱟ ᱠᱟᱱ ᱜᱮᱭᱟ ᱠᱟᱥᱴᱚᱢ᱾ ᱛᱚ ᱱᱚᱜᱼᱚ ᱱᱚᱝᱠᱟ ᱜᱟᱞᱟᱛ ᱯᱷᱟᱦᱢᱤ ᱦᱩᱭᱩᱜ ᱠᱟᱱ ᱜᱮᱭᱟ, ᱪᱮᱫᱟᱜ ᱟᱵᱚ ᱫᱚ ᱟᱵᱚᱣᱟᱜ ᱤᱛᱤᱦᱟᱥ ᱵᱟᱵᱚᱱ ᱯᱟᱲᱦᱟᱣ ᱫᱟ, ᱢᱟᱨᱮᱭᱟᱜ ᱠᱟᱛᱷᱟ ᱡᱤᱱᱤᱥ ᱵᱟᱵᱚᱱ ᱯᱟᱲᱦᱟᱣ ᱫᱟ, ᱥᱮ ᱵᱟᱵᱚᱱ ᱵᱩᱡᱽ ᱧᱟᱢ ᱫᱟ, ᱚᱱᱟᱨᱮ ᱵᱟᱵᱚᱱ ᱚᱫᱷᱭᱟᱱᱮᱫ ᱠᱟᱱᱟ, ᱵᱟᱵᱚᱱ ᱵᱤᱥᱞᱮᱥᱚᱱᱮᱫ ᱠᱟᱱᱟ᱾ ᱚᱱᱟ ᱤᱭᱟᱹᱛᱮ ᱱᱚᱝᱠᱟ ᱮᱠᱮᱱ ᱨᱟᱠᱷᱤ ᱛᱮᱫᱚ ᱵᱟᱝ, ᱵᱚᱦᱚᱛ ᱥᱟᱨᱟ ᱪᱤᱡᱽ ᱵᱚᱱ ᱢᱮᱛᱟᱣᱟᱜ ᱠᱟᱱᱟ ᱵᱚᱞᱮ ᱟᱵᱚᱣᱟᱜ ᱠᱟᱱ ᱜᱮᱭᱟ᱾ ᱡᱮᱭᱥᱮ ᱦᱚᱨᱚᱜ ᱵᱟᱸᱫᱮ ᱦᱚᱸ, ᱡᱟᱦᱟᱸᱭ ᱡᱮᱭᱥᱮ ᱠᱩᱲᱤ ᱦᱚᱲ ᱵᱟᱭ ᱥᱤᱸᱫᱩᱨ ᱠᱟᱱ ᱠᱷᱟᱡ ᱛᱚ ᱩᱱᱤᱢ ᱢᱮᱛᱟᱭᱟ ᱪᱮᱫᱟᱜ ᱵᱟᱭ ᱥᱤᱸᱫᱩᱨ ᱠᱟᱱᱟ, ᱪᱩᱲᱤ ᱵᱟᱭ ᱦᱚᱨᱚᱜ ᱠᱟᱜ ᱠᱷᱟᱡ ᱩᱱᱤᱢ ᱢᱮᱛᱟᱭᱟ ᱪᱮᱫᱟᱜ ᱪᱩᱲᱤ ᱵᱟᱭ ᱦᱚᱨᱚᱜ ᱠᱟᱫᱟ, ᱢᱟᱞᱟ ᱵᱟᱭ ᱦᱚᱨᱚᱜ ᱠᱟᱜ ᱠᱷᱟᱡ ᱩᱱᱤᱢ ᱢᱮᱛᱟᱭᱟ ᱪᱮᱫᱟᱜ ᱢᱟᱞᱟ ᱵᱟᱭ ᱦᱚᱨᱚᱜ ᱠᱟᱫᱟ, ᱱᱚᱣᱟ ᱫᱚ ᱟᱵᱚᱣᱟᱜ ᱠᱟᱞᱪᱟᱨ ᱠᱟᱱᱟ, ᱱᱚᱣᱟ ᱫᱚ ᱱᱚᱣᱟ ᱠᱚ ᱠᱟᱱᱟ᱾ ᱞᱮᱠᱤᱱ ᱥᱮᱫᱟᱭ ᱵᱚᱱ ᱧᱮᱞ ᱠᱟᱜ ᱠᱷᱟᱡ ᱛᱚ ᱥᱮᱫᱟᱭ ᱫᱚ ᱟᱵᱚᱣᱟᱜ ᱥᱳᱥᱟᱭᱴᱤ ᱨᱮ ᱚᱱᱠᱟ ᱥᱤᱸᱫᱩᱨ ᱞᱟᱜᱟᱣ ᱦᱚᱸ ᱩᱱᱟᱹᱜ ᱤᱭᱟᱹ ᱵᱟᱝ ᱛᱟᱦᱮᱸ ᱠᱟᱱᱟ, ᱪᱩᱲᱤ ᱦᱚᱸ ᱚᱱᱠᱟ ᱵᱟᱠᱚ ᱦᱚᱨᱚᱜ ᱮᱫ ᱠᱟᱱ ᱛᱟᱦᱮᱱᱟ, ᱢᱟᱞᱟ ᱦᱚᱸ ᱵᱟᱠᱚ ᱦᱚᱨᱚᱜ ᱮᱫ ᱠᱟᱱ ᱛᱟᱦᱮᱱᱟ, ᱚᱱᱠᱟ ᱠᱳᱭ ᱨᱮᱣᱟᱡᱽ ᱵᱟᱝ ᱛᱟᱦᱮᱸ ᱠᱟᱱᱟ ᱡᱮ ᱵᱚᱞᱮ ᱨᱳᱡᱽ ᱦᱚᱨᱚᱜ ᱦᱩᱭᱩᱜᱼᱟ᱾ ᱦᱮᱸ, ᱠᱟᱵᱷᱤ ᱠᱟᱵᱷᱟᱨ ᱢᱮᱞᱟ ᱴᱷᱮᱞᱟ ᱵᱟᱯᱞᱟ ᱵᱤᱦᱟᱹ ᱠᱚ ᱦᱚᱨᱚᱜ ᱮᱫ ᱠᱟᱱ ᱛᱟᱦᱮᱱᱟ ᱠᱚ, ᱵᱟᱸᱫᱮᱭᱮᱫ ᱠᱟᱱ ᱛᱟᱦᱮᱱᱟ ᱠᱚ᱾ ᱛᱚ ᱡᱮᱭᱥᱮ ᱡᱮᱭᱥᱮ ᱱᱚᱜᱼᱚᱭ ᱵᱚᱱ ᱧᱮᱞ ᱦᱮᱣᱟᱜ ᱠᱟᱱᱟ ᱥᱮ ᱚᱱᱮ ᱠᱚ ᱢᱮᱱ ᱞᱮᱠᱟ ᱡᱚ ᱟᱵᱚ ᱥᱤᱠᱪᱷᱟ ᱵᱚᱱ ᱧᱟᱢ ᱮᱫᱟ ᱡᱟᱦᱟᱸ ᱴᱷᱮᱡ ᱠᱷᱚᱡ, ᱠᱤᱭᱩᱸᱠᱤ ᱟᱵᱚ ᱡᱮ ᱥᱤᱠᱪᱷᱟ ᱵᱚᱱ ᱧᱟᱢ ᱮᱫᱟ ᱥᱠᱩᱞ ᱡᱟᱦᱟᱸ ᱠᱷᱚᱡ, ᱚᱱᱟ ᱫᱚ ᱟᱵᱚ ᱫᱚ ᱵᱟᱵᱚᱱ ᱥᱛᱷᱟᱯᱤᱛ ᱠᱟᱫᱟ, ᱫᱤᱠᱩᱣᱟᱜ ᱥᱛᱷᱟᱯᱤᱛ ᱥᱠᱩᱞ ᱠᱟᱱᱟ᱾ ᱟᱨ ᱟᱹᱰᱤ ᱫᱤᱱ ᱢᱟ ᱚᱱᱟ ᱥᱤᱥᱩ ᱢᱚᱱᱫᱤᱨ ᱪᱟᱞᱟᱜ ᱠᱟᱱ ᱛᱟᱦᱮᱱᱟ᱾ ᱦᱮᱸ, ᱦᱮᱸ, ᱦᱮᱸ᱾ ᱛᱚ ᱥᱤᱥᱩ ᱢᱚᱱᱫᱤᱨ ᱪᱟᱞᱟᱜ ᱠᱟᱱ ᱛᱟᱦᱮᱱᱟ, ᱥᱤᱥᱩ ᱢᱚᱱᱫᱤᱨ ᱫᱚ ᱪᱮᱫ ᱠᱚ ᱪᱮᱫ ᱠᱟᱫᱟ? ᱚᱱᱟ ᱫᱚ ᱦᱤᱱᱫᱩ ᱠᱟᱞᱪᱟᱨ, ᱦᱤᱱᱫᱩ ᱥᱤᱥᱴᱮᱢ, ᱡᱮᱭᱥᱮ ᱟᱵᱚᱣᱟᱜ ᱫᱤᱥᱚᱢ ᱡᱮ ᱟᱡᱟᱫ ᱮᱱᱟ 1947 ᱨᱮ, ᱛᱚ ᱱᱚᱰᱮ ᱚᱴᱳᱢᱮᱴᱤᱠ ᱫᱤᱠᱩ ᱥᱚᱨᱠᱟᱨ ᱮ ᱥᱛᱷᱟᱯᱤᱛ ᱮᱱᱟ, ᱱᱮᱦᱨᱩ ᱡᱟᱦᱟᱸᱭ ᱩᱱᱤ ᱪᱟᱞᱟᱣ ᱮᱱᱟ᱾ ᱛᱚ ᱥᱠᱩᱞ ᱨᱮ ᱱᱚᱣᱟ, ᱦᱟᱞᱟᱝᱠᱤ ᱠᱚ ᱢᱮᱱᱟ ᱵᱚᱞᱮ ᱫᱷᱚᱨᱢ ᱱᱤᱨᱯᱮᱠᱥ ᱨᱟᱡᱽ ᱠᱟᱱᱟ ᱟᱵᱚ ᱫᱚ, ᱫᱷᱚᱨᱢ ᱱᱤᱨᱯᱮᱠᱥ ᱫᱮᱥ ᱠᱟᱱᱟ, ᱡᱟᱦᱟᱸ ᱨᱮ ᱠᱤᱥᱤ ᱵᱷᱤ ᱫᱷᱚᱨᱢ ᱠᱚ ᱵᱟᱲᱦᱟᱣᱟ ᱱᱟᱦᱤ ᱫᱤᱭᱟ ᱡᱟᱛᱟ ᱦᱟᱭ᱾ ᱦᱮᱸ, ᱥᱚᱨᱠᱟᱨ ᱚᱱᱠᱟᱭ ᱢᱮᱱ ᱦᱚᱪᱚᱭᱮᱫᱟ, ᱥᱚᱝᱵᱤᱫᱷᱟᱱ ᱚᱱᱠᱟᱭ ᱢᱮᱱ ᱦᱚᱪᱚᱭᱮᱫᱟ᱾ ᱞᱮᱠᱤᱱ ᱩᱠᱩ ᱠᱩᱢᱵᱽᱲᱩ ᱛᱮ ᱡᱮᱭᱥᱮ ᱥᱠᱩᱞ ᱨᱮᱦᱚᱸ ᱟᱜᱟᱨ ᱥᱚᱨᱚᱥᱚᱛᱤ ᱯᱩᱡᱟᱹ ᱮᱦᱚᱵ ᱮᱱᱟ, ᱛᱚ ᱚᱱᱟ ᱦᱚᱸ ᱠᱟᱹᱦᱤ ᱱᱟ ᱠᱟᱹᱦᱤ ᱫᱤᱠᱩᱣᱟᱜ ᱪᱟᱞ ᱛᱟᱦᱮᱸ ᱠᱟᱱᱟ ᱡᱮ ᱵᱚᱞᱮ ᱥᱟᱱᱟᱢ ᱦᱚᱲ ᱚᱱᱟ ᱠᱚ ᱱᱤᱭᱚᱢ ᱠᱮᱫᱟ ᱵᱚᱞᱮ ᱥᱚᱵᱠᱚ ᱥᱚᱨᱚᱥᱚᱛᱤ ᱯᱩᱡᱟ ᱠᱟᱨᱱᱟ ᱦᱳᱜᱟ᱾ ᱦᱮᱸ, ᱛᱚ ᱵᱚᱦᱚᱛ ᱥᱟᱨᱟ ᱥᱤᱥᱴᱮᱢ, ᱡᱮᱭᱥᱮ ᱠᱩᱪ ᱵᱷᱤ ᱵᱚᱱ ᱩᱫᱽᱜᱷᱟᱴᱚᱱᱟ ᱟᱵᱚ, ᱛᱚ ᱱᱟᱨᱤᱭᱟᱞ ᱵᱚᱱ ᱯᱷᱚᱲᱟᱣᱟ, ᱦᱮᱸ ᱥᱮ ᱵᱟᱝ? ᱠᱳᱭ ᱵᱷᱤ ᱥᱚᱨᱠᱟᱨᱤ ᱠᱚᱞᱮᱡᱽ, ᱵᱤᱥᱣᱚᱵᱤᱫᱽᱭᱟᱞᱚᱭ ᱭᱟ ᱯᱩᱞ ᱥᱮ ᱵᱟᱸᱫᱷ ᱥᱮ ᱵᱤᱞᱰᱤᱝ ᱡᱟᱵ ᱩᱫᱽᱜᱷᱟᱴᱚᱱ ᱦᱩᱭᱩᱜᱼᱟ, ᱛᱚ ᱚᱱᱟ ᱫᱚ ᱦᱤᱱᱫᱩ ᱥᱴᱟᱭᱤᱞ ᱛᱮᱜᱮ ᱵᱚᱱ ᱯᱩᱡᱟᱹ ᱟᱨᱪᱟᱱᱟᱭᱟ, ᱱᱟᱨᱤᱭᱟᱞ ᱵᱚᱱ ᱯᱷᱚᱲᱟᱣᱟ ᱥᱮ ᱚᱱᱮ ᱪᱮᱫ ᱠᱚ ᱢᱮᱛᱟᱜᱼᱟ, ᱱᱤᱢᱵᱩ ᱵᱚᱱ ᱞᱟᱴᱠᱟᱣᱟ᱾ ᱛᱚ ᱱᱚᱣᱟ ᱫᱚ ᱪᱮᱫ ᱠᱟᱱᱟ? ᱱᱚᱣᱟ ᱫᱚ ᱥᱟᱱᱟᱢ ᱦᱤᱱᱫᱩᱣᱟᱜ ᱨᱤᱪᱩᱣᱟᱞ ᱠᱟᱱᱟ, ᱦᱤᱱᱫᱩ ᱠᱟᱞᱪᱟᱨᱟᱜ᱾ ᱞᱮᱠᱤᱱ ᱚᱱᱠᱟ ᱵᱚᱱ ᱦᱮᱣᱟᱭᱮᱱᱟ ᱛᱚ ᱵᱚᱱ ᱵᱩᱡᱷᱟᱹᱣᱟ ᱱᱚᱣᱟ ᱠᱚᱫᱚ ᱦᱚᱸ ᱟᱵᱚᱣᱟᱜ ᱠᱟᱱ ᱜᱮᱭᱟ᱾ ᱡᱮᱭᱥᱮ ᱠᱤ ᱛᱷᱟᱱᱟ ᱨᱮᱦᱚᱸ ᱵᱚᱱ ᱢᱮᱱᱟ, ᱧᱮᱞᱟᱵᱚᱱ, ᱢᱟᱦᱟᱵᱤᱨᱟᱜ ᱢᱮᱱᱟᱜᱼᱟ, ᱤᱭᱟᱹ, ᱢᱚᱛᱞᱚᱵ ᱩᱱᱤ ᱪᱤᱞᱤ ᱠᱚ ᱢᱮᱛᱟᱭᱟ, ᱦᱚᱱᱩᱢᱟᱱ ᱡᱤᱭᱟᱜ ᱢᱩᱨᱛᱤ ᱚᱸᱰᱮ ᱠᱚ ᱞᱟᱜᱟᱣ ᱟᱠᱟᱫᱟ, ᱢᱚᱱᱫᱤᱨ ᱠᱚ ᱵᱮᱱᱟᱣ ᱟᱠᱟᱫᱟ᱾ ᱛᱚ ᱮᱭᱥᱮ ᱥᱚᱝᱵᱤᱫᱷᱟᱱ ᱢᱟᱭ ᱢᱮᱱᱮᱫ ᱠᱟᱱᱟ ᱡᱮ ᱵᱚᱞᱮ ᱠᱤᱥᱤ ᱵᱷᱤ ᱫᱷᱚᱨᱢ ᱠᱟ ᱦᱟᱢ ᱞᱳᱜ ᱥᱟᱯᱳᱨᱴ ᱱᱟᱦᱤ ᱠᱟᱨᱛᱮ ᱦᱮᱸ, ᱠᱤᱥᱤ ᱠᱟ ᱵᱷᱤ ᱦᱟᱢ ᱞᱳᱜ ᱯᱷᱮᱵᱟᱨ ᱱᱟᱦᱤ ᱠᱟᱨᱛᱮ ᱦᱮᱸ, ᱞᱮᱠᱤᱱ ᱤᱥᱠᱮ ᱵᱟᱣᱡᱩᱫ ᱠᱟᱦᱤ ᱱᱟ ᱠᱟᱦᱤ ᱮᱠ ᱫᱷᱚᱨᱢ ᱠᱚ ᱡᱟᱫᱟ ᱱᱚᱣᱟ ᱫᱤᱥᱚᱢ ᱨᱮ, ᱠᱷᱟᱥ ᱠᱟᱭᱛᱮ ᱦᱤᱱᱫᱩ ᱫᱷᱚᱨᱚᱢ, ᱡᱟᱫᱟ ᱯᱨᱟᱛᱷᱢᱤᱠᱛᱟ ᱠᱚ ᱮᱢᱟᱣᱟᱜ ᱠᱟᱱᱟ᱾ ᱛᱚ ᱚᱱᱟ ᱦᱤᱱᱫᱩ ᱫᱷᱚᱨᱚᱢ ᱫᱚ ᱜᱚᱴᱟ ᱤᱱᱰᱤᱭᱟ ᱨᱮᱜᱮ ᱟᱹᱰᱤ ᱡᱟᱹᱥᱛᱤ ᱯᱷᱟᱭᱞᱟᱣ ᱠᱟᱱᱟ᱾ ᱡᱮᱭᱥᱮᱢ ᱧᱮᱞᱟ, ᱠᱟᱨᱣᱟ ᱪᱚᱣᱛᱷ ᱡᱚ ᱢᱮᱛᱟᱜ ᱠᱟᱱᱟ, ᱠᱟᱨᱣᱟ ᱪᱚᱣᱛᱷ ᱫᱚ ᱦᱚᱨᱤᱭᱟᱱᱟ ᱟᱨ ᱯᱟᱧᱡᱟᱵ ᱮᱞᱟᱠᱟ ᱨᱮᱜᱮ ᱠᱚ ᱢᱟᱱᱟᱣᱮᱫ ᱠᱟᱱ ᱛᱟᱦᱮᱱᱟ᱾ ᱤᱥᱠᱮ ᱵᱟᱫ ᱡᱚᱵ ᱯᱷᱤᱞᱢ ᱨᱮ ᱚᱱᱟ, ᱦᱤᱱᱫᱤ ᱯᱷᱤᱞᱢ ᱨᱮ ᱡᱚᱵ ᱚᱱᱟ ᱮᱰ ᱮᱱᱟ, ᱢᱤᱫᱴᱟᱝ ᱚᱱᱟ ᱪᱟᱨᱪᱟ ᱦᱮᱡ ᱮᱱᱟ, ᱛᱚ ᱜᱚᱴᱟ ᱫᱤᱥᱚᱢ ᱨᱮ ᱥᱟᱱᱟᱢ ᱫᱷᱚᱨᱚᱢ ᱨᱮᱱ, ᱡᱮᱭᱥᱮ ᱮᱠᱮᱱ ᱦᱤᱱᱫᱩ ᱫᱚ ᱵᱟᱵᱲᱮ ᱜᱮᱠᱚ ᱢᱮᱛᱟ ᱠᱚ ᱠᱟᱱ ᱛᱟᱦᱮᱱᱟ, ᱢᱮᱱᱠᱷᱟᱱ ᱦᱤᱱᱫᱩ ᱫᱚ ᱱᱮᱛᱟᱨ ᱫᱚ ᱩᱱᱠᱩ ᱡᱮᱭᱥᱮ ᱵᱟᱱᱤᱭᱟ ᱠᱚ ᱦᱩᱭᱱᱟ, ᱰᱚᱢ ᱪᱟᱢᱟᱨ ᱠᱚ ᱦᱩᱭᱱᱟ, ᱞᱟᱛᱟᱨ ᱥᱮᱫ ᱨᱮᱱ ᱥᱟᱣᱩᱛᱷ ᱤᱱᱰᱤᱭᱟᱱ ᱡᱮ ᱦᱤᱱᱫᱩ ᱠᱚ ᱦᱩᱭᱱᱟ, ᱥᱟᱱᱟᱢ ᱦᱚᱲ ᱠᱟᱨᱣᱟ ᱪᱚᱣᱛᱷ ᱢᱟᱱᱟᱣ ᱠᱚ ᱫᱷᱩᱨᱟᱹᱣ ᱮᱱᱟ᱾ ᱛᱚ ᱚᱱᱠᱟ ᱜᱮ ᱱᱚᱣᱟ ᱨᱟᱠᱷᱤ ᱦᱚᱸ ᱡᱮᱭᱥᱮ ᱠᱚ ᱢᱮᱱᱟ, ᱨᱟᱠᱷᱤ ᱦᱚᱸ ᱥᱩᱨ ᱫᱤᱱ ᱠᱷᱚᱱ ᱦᱤᱱᱫᱩ ᱫᱷᱚᱨᱚᱢ ᱨᱮᱦᱚᱸ ᱥᱩᱨ ᱫᱤᱱ ᱜᱮ ᱦᱮᱡ ᱠᱟᱱᱟ᱾ ᱚᱱᱟ ᱯᱷᱤᱞᱢ ᱨᱮᱜᱮ, ᱯᱷᱤᱞᱢ ᱨᱮ ᱩᱱᱟᱹᱜ ᱤᱯᱷᱮᱠᱴ ᱯᱟᱲᱟᱣ ᱠᱟᱱᱟ ᱟᱵᱚᱣᱟᱜ ᱥᱚᱢᱟᱡᱽ ᱨᱮ᱾ ᱵᱚᱞᱮ ᱯᱷᱤᱞᱢ ᱨᱮ ᱡᱟᱦᱟᱸᱴᱟᱜ ᱫᱷᱚᱨᱚᱢ ᱜᱮ, ᱡᱟᱦᱟᱸᱴᱟᱜ ᱯᱩᱡᱟᱹ ᱜᱮᱠᱚ ᱯᱨᱚᱢᱳᱥᱚᱱᱟ, ᱯᱨᱚᱢᱳᱴ ᱟᱠᱚ, ᱚᱱᱟᱜᱮ ᱯᱩᱨᱟᱹ ᱥᱚᱢᱟᱡᱽ ᱨᱮ ᱯᱷᱟᱭᱞᱟᱜ ᱠᱟᱱᱟ᱾ ᱚᱱᱟ ᱥᱟᱶᱛᱮ ᱦᱟᱸᱜ ᱱᱚᱰᱮ ᱦᱟᱸᱜ ᱥᱟᱱᱛᱟᱞᱤ ᱵᱨᱳ ᱛᱟᱹᱠᱤᱱ ᱢᱤᱫᱴᱮᱱ ᱠᱟᱛᱷᱟ ᱠᱤᱱ ᱢᱮᱱ ᱜᱚᱫ ᱞᱮᱫᱟ ᱦᱟᱸᱜ, ᱡᱟᱦᱟᱸ ᱫᱚᱠᱤᱱ ᱢᱮᱱᱫᱟ ᱡᱟᱦᱟᱸᱭ ᱜᱮ ᱟᱵᱚᱱᱟᱜ ᱥᱟᱶᱛᱟ ᱥᱚᱢᱟᱡᱽ ᱨᱮ ᱥᱮ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱱᱩᱠᱩ ᱫᱚ ᱦᱚᱸᱜᱼᱚᱭ ᱱᱚᱝᱠᱟᱱᱟᱜ ᱠᱚᱨᱮ ᱜᱮᱠᱚ ᱧᱮᱞᱚᱜᱼᱟ, ᱡᱟᱦᱟᱸ ᱫᱚ ᱨᱟᱠᱷᱤ ᱨᱚᱠᱥᱟ ᱵᱚᱱᱫᱷᱚᱱ ᱨᱮ ᱥᱮ ᱢᱩᱨᱛᱤ ᱯᱩᱡᱟᱹ ᱠᱚᱨᱮ, ᱢᱮᱱᱠᱷᱟᱱ ᱮᱴᱟᱜ ᱮᱴᱟᱜ ᱫᱤᱱ ᱠᱚᱨᱮ ᱫᱚ ᱵᱟᱝ ᱠᱚ ᱠᱟᱹᱢᱤ ᱜᱮᱭᱟ᱾ ᱮᱱᱠᱷᱟᱱ ᱱᱚᱣᱟ ᱠᱚ ᱤᱫᱤ ᱠᱟᱛᱮ ᱟᱹᱵᱤᱱ ᱪᱮᱫ ᱞᱮᱠᱟ ᱵᱤᱱ ᱧᱮᱞ ᱧᱟᱢ ᱮᱫᱟ, ᱥᱟᱶᱛᱟ ᱥᱩᱥᱟᱹᱨᱤᱭᱟᱹ ᱛᱤᱱᱟᱹᱜ ᱩᱰᱟᱹᱝ ᱠᱚ ᱠᱟᱹᱢᱤᱭᱮᱫ ᱠᱚ ᱵᱟᱠᱚ ᱠᱟᱹᱢᱤᱭᱮᱫ? ᱡᱟᱦᱟᱸᱭ ᱱᱚᱣᱟ ᱵᱟᱨᱮ ᱛᱮᱠᱚ ᱵᱤᱨᱳᱫᱷ ᱫᱟ ᱠᱤ ᱨᱟᱠᱷᱤ ᱯᱩᱡᱟᱹ ᱟᱵᱚᱣᱟᱜ ᱵᱟᱝ ᱠᱟᱱᱟ, ᱫᱩᱨᱜᱟ ᱯᱩᱡᱟ ᱟᱵᱚᱣᱟᱜ ᱵᱟᱝ ᱠᱟᱱᱟ, ᱚᱱᱟ ᱵᱤᱨᱳᱫᱷ ᱨᱮᱭᱟᱜ ᱠᱟᱨᱚᱱ ᱛᱷᱚᱲᱟ ᱵᱩᱡᱷᱟᱹᱣ ᱦᱩᱭᱩᱜᱼᱟ, ᱵᱚᱞᱮ ᱪᱮᱫᱟᱜ ᱠᱚ ᱵᱤᱨᱳᱫᱷ ᱫᱟ᱾ ᱠᱤᱭᱩᱸᱠᱤ ᱮᱦᱚᱵ ᱨᱮᱜᱮᱧ ᱞᱟᱹᱭᱟᱫ ᱢᱮᱭᱟ ᱵᱚᱞᱮ ᱟᱵᱚᱣᱟᱜ ᱫᱤᱥᱚᱢ ᱡᱟᱵ ᱟᱡᱟᱫ ᱮᱱᱟ, ᱫᱷᱚᱨᱢᱱᱤᱨᱯᱮᱠᱥ ᱫᱤᱥᱚᱢ ᱠᱟᱱᱟ, ᱞᱮᱠᱤᱱ ᱤᱥᱠᱮ ᱵᱟᱣᱡᱩᱫ ᱦᱤᱱᱫᱩᱣᱟᱫᱤ ᱥᱚᱝᱜᱚᱴᱷᱚᱱ ᱡᱮ ᱢᱮᱱᱟᱜᱼᱟ, RSS ᱡᱟᱦᱟᱸᱴᱟᱜ ᱠᱚ ᱢᱮᱛᱟᱜ ᱠᱟᱱᱟ, ᱨᱟᱥᱴᱨᱤᱭᱚ ᱥᱚᱭᱚᱝ ᱥᱮᱵᱚᱠ ᱥᱚᱝᱜᱷ ᱭᱟ ᱵᱤᱥᱣ ᱦᱤᱱᱫᱩ ᱯᱚᱨᱤᱥᱚᱫ, ᱡᱟᱦᱟᱸᱭ ᱢᱳᱦᱚᱱ ᱵᱷᱟᱜᱽᱣᱚᱛ ᱮ ᱪᱟᱞᱟᱣ ᱮᱫᱟ, ᱛᱚ ᱩᱱᱤᱭᱟᱜ ᱫᱚ ᱥᱮᱫᱟᱭ ᱠᱷᱚᱱ ᱜᱮ ᱱᱚᱣᱟ ᱛᱟᱦᱮᱸ ᱠᱟᱱᱟ, ᱵᱚᱞᱮ ᱱᱚᱣᱟ ᱫᱤᱥᱚᱢ ᱨᱮ ᱡᱤᱛᱱᱟ ᱜᱮ ᱪᱷᱳᱴᱟ ᱢᱳᱴᱟ ᱡᱟᱹᱛ ᱢᱮᱱᱟᱜ ᱠᱚᱣᱟ, ᱡᱚᱱᱡᱟᱛᱤ ᱢᱮᱱᱟᱜ ᱠᱚᱣᱟ, ᱥᱟᱱᱟᱢ ᱦᱤᱱᱫᱩ ᱫᱷᱚᱨᱚᱢ ᱨᱮ ᱢᱤᱞᱟᱹᱣ ᱠᱚ ᱨᱮᱭᱟᱜ, ᱦᱮᱸ, ᱛᱟᱠᱤ ᱩᱱᱠᱩᱣᱟᱜ ᱡᱚᱱᱥᱚᱝᱠᱷᱭᱟ ᱡᱟᱹᱥᱛᱤ ᱞᱮᱠᱷᱟᱜ, ᱵᱚᱞᱮ ᱚᱱᱟ ᱢᱮᱱ ᱠᱟᱛᱮ ᱩᱱᱤ ᱢᱤᱫᱴᱟᱝ ᱮᱡᱮᱱᱰᱟᱭ ᱪᱟᱞᱟᱣ ᱠᱟᱫᱟᱭ᱾ ᱛᱚ ᱚᱱᱟ ᱛᱚ, ᱞᱮᱠᱤᱱ ᱟᱹᱫᱤᱵᱟᱹᱥᱤ ᱡᱟᱦᱟᱸᱭ ᱟᱵᱚ ᱵᱷᱟᱨᱚᱛ ᱫᱤᱥᱚᱢ ᱨᱮ 8 ᱭᱟ 10 ᱠᱟᱨᱳᱲ ᱵᱤᱪ ᱨᱮ ᱟᱵᱚᱣᱟᱜ ᱡᱮ ᱡᱚᱱᱥᱚᱝᱠᱷᱭᱟ ᱢᱮᱱᱟᱜᱼᱟ, ᱛᱚ ᱟᱹᱫᱤᱵᱟᱹᱥᱤ ᱥᱮᱫᱟᱭ ᱠᱷᱚᱡ ᱜᱮ, ᱞᱟᱦᱟ ᱠᱷᱚᱡ ᱜᱮᱠᱚ ᱞᱟᱹᱲᱦᱟᱹᱭ ᱠᱟᱱᱟ ᱠᱤ ᱵᱚᱞᱮ ᱟᱞᱮ ᱫᱚ ᱦᱤᱱᱫᱩ ᱞᱮ ᱵᱟᱝ ᱠᱟᱱᱟ᱾ ᱦᱮᱸ, ᱱᱚᱣᱟ ᱵᱮᱯᱚᱠ ᱥᱛᱚᱨ ᱨᱮ ᱯᱩᱨᱟᱹ ᱫᱮᱥ ᱨᱮ ᱠᱚ ᱱᱚᱣᱟ ᱠᱚ ᱟᱣᱟᱡᱽ ᱠᱚ ᱩᱴᱷᱟᱹᱣ ᱫᱟ, ᱵᱚᱞᱮ ᱟᱞᱮ ᱫᱚᱞᱮ ᱦᱤᱱᱫᱩ ᱵᱟᱝ ᱠᱟᱱᱟ, ᱟᱞᱮᱭᱟᱜ ᱟᱞᱟᱜᱽ ᱠᱟᱞᱪᱟᱨ ᱢᱮᱱᱟᱜᱼᱟ, ᱟᱞᱮᱭᱟᱜ ᱟᱞᱟᱜᱽ ᱥᱚᱝᱥᱠᱨᱤᱛᱤ ᱢᱮᱱᱟᱜᱼᱟ, ᱟᱞᱮᱭᱟᱜ ᱟᱞᱟᱜᱽ ᱯᱩᱡᱟ ᱯᱚᱫᱽᱫᱷᱚᱛᱤ ᱢᱮᱱᱟᱜᱼᱟ᱾ ᱛᱚ ᱱᱚᱣᱟ ᱞᱟᱹᱜᱤᱫ ᱱᱚᱣᱟ ᱨᱟᱠᱷᱤ ᱢᱟᱱᱟᱣ ᱛᱮᱫᱚ ᱠᱳᱭ ᱫᱤᱠᱠᱟᱛ ᱫᱚ ᱵᱟᱹᱱᱩᱜᱼᱟ᱾ ᱦᱮᱸ, ᱠᱳᱭ ᱯᱟᱨᱥᱚᱱᱟᱞ ᱪᱚᱭᱮᱥ ᱠᱟᱱ ᱛᱟᱭᱟ, ᱩᱱᱤ ᱢᱟᱱᱟᱣ ᱫᱟ, ᱞᱮᱠᱤᱱ ᱮᱠ ᱥᱤᱫᱽᱫᱷᱟᱱᱛ ᱠᱮ ᱛᱚᱨ ᱯᱮ ᱩᱱᱠᱩ ᱱᱚᱣᱟ ᱠᱚ ᱵᱤᱨᱳᱫᱷ ᱫᱟ ᱠᱤ ᱵᱚᱞᱮ ᱨᱟᱠᱷᱤ ᱫᱚ ᱟᱵᱚᱣᱟᱜ ᱫᱚ ᱵᱟᱝ ᱠᱟᱱᱟ, ᱟᱞᱚᱵᱚᱱ ᱢᱟᱱᱟᱣ᱾ ᱟᱨ ᱥᱟᱣᱟᱞ ᱫᱚ ᱠᱟᱱᱟ, ᱨᱟᱠᱷᱤ, ᱨᱟᱠᱷᱟ ᱵᱚᱱᱫᱷᱚᱱ ᱢᱟᱱᱟᱣ ᱠᱟᱛᱮ ᱥᱮ ᱫᱩᱨᱜᱟ ᱯᱩᱡᱟ ᱢᱟᱱᱟᱣ ᱠᱟᱛᱮ ᱠᱳᱭ ᱟᱵᱚᱣᱟᱜ ᱛᱟᱨᱟᱠᱠᱤ ᱦᱩᱭᱩᱜᱼᱟ, ᱥᱮ ᱱᱚᱣᱟ ᱠᱚ ᱡᱤᱱᱤᱥ ᱟᱹᱰᱤ ᱵᱷᱟᱜᱮ ᱡᱤᱱᱤᱥ ᱠᱟᱱᱟ, ᱱᱚᱣᱟ ᱫᱚ ᱵᱟᱝ ᱠᱟᱱᱟ᱾ ᱨᱟᱠᱷᱤ ᱫᱚ ᱢᱤᱫᱴᱟᱝ ᱵᱷᱮᱫᱽᱵᱷᱟᱣ ᱯᱩᱨᱱ ᱣᱟᱞᱟ ᱛᱮᱣᱦᱟᱨ ᱠᱟᱱᱟ᱾ ᱱᱚᱣᱟ ᱫᱚ ᱪᱮᱫ ᱮ ᱩᱫᱩᱜ ᱫᱟ? ᱵᱚᱞᱮ ᱵᱚᱭᱦᱟ ᱠᱩᱲᱤ ᱵᱚᱭᱦᱟ ᱠᱚᱲᱟᱣᱟᱜ ᱛᱤᱨᱮ ᱨᱟᱠᱷᱤ ᱛᱚᱞ ᱫᱟ, ᱱᱚᱣᱟ ᱢᱮᱱ ᱠᱟᱛᱮ ᱡᱮ ᱵᱚᱞᱮ ᱨᱟᱠᱪᱷᱟᱭᱟ, ᱤᱧ ᱵᱚᱭᱦᱟᱭ ᱨᱟᱠᱪᱷᱟᱭᱤᱧᱟ, ᱴᱷᱤᱠ ᱜᱮᱭᱟ? ᱞᱮᱠᱤᱱ ᱱᱚᱣᱟ ᱥᱤᱫᱽᱫᱷᱟᱱᱛ ᱜᱮ ᱜᱟᱞᱟᱛ ᱜᱮᱭᱟ᱾ ᱱᱚᱣᱟ ᱫᱚ ᱱᱚᱣᱟᱭ ᱥᱳᱭ ᱫᱟ ᱠᱤ ᱵᱚᱞᱮ ᱠᱩᱲᱤ ᱫᱚ ᱠᱚᱢᱡᱳᱨ ᱜᱮᱭᱟ, ᱠᱚᱲᱟ ᱫᱚ ᱫᱟᱲᱮ ᱜᱮᱭᱟ᱾ ᱱᱚᱣᱟ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ, ᱦᱮᱸ᱾ ᱛᱚ ᱟᱵᱚᱣᱟᱜ ᱥᱟᱱᱛᱟᱲ ᱥᱚᱢᱟᱡᱽ ᱨᱮᱫᱚ ᱠᱟᱯᱷᱤ ᱦᱟᱫ ᱛᱟᱠ ᱟᱜᱟᱨ ᱫᱤᱠᱩ ᱥᱟᱶ ᱮᱢ ᱛᱩᱞᱱᱟᱭ ᱠᱷᱟᱡ, ᱠᱤ ᱱᱚᱣᱟ ᱠᱚᱲᱟ ᱠᱩᱲᱤ ᱨᱮᱭᱟᱜ ᱫᱚ ᱩᱱᱟᱹᱜ ᱫᱚ ᱵᱚᱞᱮ ᱩᱱᱟᱹᱜ ᱢᱟᱛᱨᱟ ᱨᱮᱫᱚ ᱵᱷᱮᱫᱽᱵᱷᱟᱣ ᱩᱱᱟᱹᱜ ᱵᱟᱠᱚ ᱥᱯᱚᱥᱴ ᱠᱟᱫᱟ ᱡᱤᱛᱱᱟ ᱫᱤᱠᱩ ᱨᱮ ᱢᱮᱱᱟᱜᱼᱟ᱾ ᱫᱤᱠᱩ ᱫᱚ ᱦᱟᱢᱮᱥᱟ ᱵᱟᱲᱟᱭ ᱜᱮᱭᱟᱵᱚᱱ ᱵᱚᱞᱮ ᱫᱟᱦᱮᱡᱽ ᱦᱟᱛᱭᱟ ᱦᱩᱭᱩᱜ ᱠᱟᱱᱟ, ᱚᱲᱟᱜ ᱠᱷᱚᱱ ᱵᱟᱠᱚ ᱩᱰᱩᱝ ᱦᱚᱪᱚ ᱠᱚᱣᱟ, ᱵᱚᱦᱚᱛ ᱡᱟᱫᱟ ᱩᱱᱠᱩ ᱠᱚᱱᱴᱨᱳᱞ ᱨᱮᱠᱚ ᱛᱟᱦᱮᱱᱟ, ᱥᱮ ᱵᱚᱦᱚᱛ ᱡᱟᱫᱟ ᱴᱩᱴᱩᱨᱤ ᱨᱮᱠᱚ ᱛᱟᱦᱮᱱᱟ᱾ ᱛᱚ ᱱᱚᱜᱼᱚᱭ ᱱᱚᱣᱟ ᱡᱤᱱᱤᱥ ᱨᱟᱠᱷᱤ ᱫᱚ ᱠᱟᱹᱦᱤ ᱱᱟ ᱠᱟᱹᱦᱤ ᱢᱚᱦᱤᱞᱟᱣ ᱠᱮ ᱠᱷᱤᱞᱟᱯ ᱢᱮᱱᱟᱜᱼᱟ, ᱵᱚᱞᱮ ᱱᱚᱣᱟ ᱫᱚ ᱜᱚᱜᱚ ᱦᱚᱲ ᱠᱚᱲᱟ ᱜᱤᱫᱽᱨᱟᱹ ᱠᱷᱚᱱ, ᱚᱲᱟᱜ ᱨᱮ ᱡᱮ ᱠᱚᱲᱟ ᱜᱤᱫᱽᱨᱟᱹ ᱠᱟᱱᱟ ᱠᱚ, ᱩᱱᱠᱩ ᱠᱷᱚᱡ ᱰᱟᱣᱩᱱ ᱯᱚᱡᱤᱥᱚᱱ ᱨᱮ ᱩᱱᱠᱩ ᱫᱚᱠᱚ ᱢᱟᱱᱟᱣᱮᱫ ᱠᱚᱣᱟ᱾ ᱨᱟᱠᱷᱤ ᱨᱮᱭᱟᱜ ᱢᱚᱛᱞᱚᱵ ᱫᱚ ᱱᱚᱣᱟ ᱠᱟᱱᱟ, ᱵᱚᱞᱮ ᱠᱚᱲᱟ ᱫᱚᱭ ᱫᱟᱲᱮ ᱜᱮᱭᱟ, ᱠᱩᱲᱤ ᱫᱚᱭ ᱠᱚᱢᱡᱳᱨ ᱜᱮᱭᱟ᱾ ᱤᱧ ᱫᱚ ᱱᱚᱣᱟ ᱵᱟᱹᱧ ᱢᱮᱱᱫᱟ ᱵᱚᱞᱮ ᱟᱵᱚᱣᱟᱜ ᱥᱚᱢᱟᱡᱽ ᱨᱮᱫᱚ ᱵᱷᱮᱫᱽᱵᱷᱟᱣ ᱫᱚ ᱵᱟᱹᱱᱩᱜᱼᱟ, ᱢᱮᱱᱟᱜ ᱜᱮᱭᱟ᱾ ᱞᱮᱠᱤᱱ ᱫᱤᱠᱩ ᱡᱤᱛᱱᱟ ᱥᱯᱚᱥᱴ ᱛᱚᱨᱤᱠᱮ ᱛᱮᱠᱚ ᱱᱚᱣᱟ ᱠᱚ ᱵᱮᱱᱟᱣ ᱠᱟᱫᱟ, ᱫᱷᱚᱨᱚᱢ ᱟᱫᱷᱟᱨ ᱛᱮ, ᱥᱚᱝᱥᱠᱨᱤᱛᱤ ᱟᱫᱷᱟᱨ ᱛᱮ, ᱠᱟᱞᱪᱟᱨ ᱟᱫᱷᱟᱨ ᱛᱮ, ᱠᱤ ᱵᱚᱞᱮ ᱡᱮᱥᱮ ᱫᱤᱠᱩ ᱨᱮᱫᱚ ᱡᱤᱛᱤᱭᱟ ᱦᱩᱭᱩᱜ ᱠᱟᱱᱟ ᱥᱮ, ᱡᱤᱛᱤᱭᱟ ᱯᱚᱨᱚᱵᱽ ᱦᱩᱭᱩᱜ ᱠᱟᱱᱟ, ᱟᱨᱦᱚᱸ ᱠᱚᱲᱟ ᱧᱩᱛᱩᱢ ᱛᱮ ᱵᱚᱦᱚᱛ ᱥᱟᱨᱟ ᱵᱨᱚᱛ ᱠᱚ ᱫᱚᱦᱚᱭᱟ ᱠᱩᱲᱤ ᱜᱚᱜᱚ ᱦᱚᱲ, ᱚᱲᱟᱜ ᱨᱮᱱ ᱜᱚᱜᱚ ᱦᱚᱲ, ᱠᱤ ᱵᱚᱞᱮ ᱤᱧ ᱨᱮᱱ ᱫᱚ ᱡᱮᱢᱚᱱ ᱠᱚᱲᱟ ᱜᱮ ᱦᱩᱭᱩᱜ᱾ ᱞᱮᱠᱤᱱ ᱟᱹᱫᱤᱵᱟᱹᱥᱤ ᱨᱮᱫᱚ ᱚᱱᱟ ᱫᱚ ᱵᱟᱹᱱᱩᱜᱼᱟ ᱛᱚ, ᱚᱱᱠᱟ ᱵᱨᱚᱛ ᱠᱚᱭ ᱛᱤᱭᱳᱦᱟᱨ ᱵᱟᱹᱱᱩᱜᱼᱟ ᱠᱚᱲᱟ ᱞᱟᱹᱜᱤᱫ ᱥᱯᱮᱥᱟᱞ᱾ ᱛᱚ ᱱᱚᱜᱼᱚᱭ ᱱᱚᱣᱟ ᱠᱚ ᱡᱤᱱᱤᱥ ᱵᱟᱧᱪᱟᱣ ᱞᱟᱹᱜᱤᱫ ᱜᱮ ᱵᱚᱞᱮ ᱡᱟᱦᱟᱸᱭ ᱥᱚᱢᱟᱡᱽ ᱥᱩᱥᱟᱹᱨᱤᱭᱟᱹ ᱠᱟᱱᱟ ᱠᱚ, ᱩᱱᱠᱩ ᱠᱚ ᱢᱮᱱᱫᱟ ᱵᱚᱞᱮ ᱱᱚᱣᱟ ᱠᱚ ᱡᱤᱱᱤᱥ ᱫᱚ ᱡᱮᱢᱚᱱ ᱟᱵᱚᱨᱮ ᱱᱚᱣᱟ ᱡᱮ ᱵᱷᱮᱫᱽᱵᱷᱟᱣ ᱨᱮ ᱠᱩᱲᱤ ᱟᱨ ᱠᱚᱲᱟ ᱵᱤᱪ ᱨᱮ ᱡᱮ ᱵᱷᱮᱫᱽᱵᱷᱟᱣ, ᱚᱱᱟ ᱦᱩᱫᱤᱥ ᱠᱟᱛᱮ ᱠᱚ ᱢᱮᱱᱫᱟ ᱥᱮ ᱵᱟᱠᱚ ᱢᱮᱱᱫᱟ, ᱞᱮᱠᱤᱱ ᱠᱟᱹᱦᱤ ᱱᱟ ᱠᱟᱹᱦᱤ ᱦᱤᱱᱫᱩᱠᱚᱨᱚᱱ ᱠᱟᱨᱱᱮ ᱨᱮᱫᱚ ᱟᱵᱚ ᱟᱹᱫᱤᱵᱟᱹᱥᱤ ᱥᱚᱢᱟᱡᱽ ᱨᱮᱫᱚ ᱠᱳᱭ ᱯᱷᱟᱭᱫᱟ ᱵᱟᱹᱱᱩᱜᱼᱟ᱾ ᱟᱨ ᱠᱩᱲᱤ ᱜᱤᱫᱽᱨᱟᱹ ᱞᱟᱹᱜᱤᱫ ᱢᱟ ᱥᱚᱵᱥᱮ ᱡᱟᱫᱟ, ᱤᱧ ᱪᱮᱫᱟᱜ ᱮᱱᱛᱮ ᱢᱚᱦᱤᱞᱟ ᱵᱟᱨᱮ ᱛᱮ ᱦᱟᱢᱮᱥᱟᱧ ᱨᱚᱲᱟ, ᱛᱚ ᱠᱩᱲᱤ ᱜᱤᱫᱽᱨᱟᱹ ᱞᱟᱹᱜᱤᱫ, ᱦᱚᱯᱚᱱ ᱮᱨᱟ ᱞᱟᱹᱜᱤᱫ ᱫᱚ ᱱᱚᱣᱟ ᱨᱟᱠᱷᱤ ᱵᱚᱱᱫᱷᱚᱱ ᱫᱚ ᱟᱹᱰᱤ ᱜᱷᱟᱛᱚᱠ ᱜᱮᱭᱟ ᱟᱨ ᱱᱩᱠᱥᱟᱱ ᱫᱟᱭᱚᱠ ᱜᱮᱭᱟ᱾ ᱱᱤᱛ ᱡᱟᱦᱟᱸ ᱞᱮᱠᱟ ᱧᱮᱞᱚᱜ ᱠᱟᱱᱟ ᱡᱮ ᱟᱥᱛᱮ ᱟᱥᱛᱮ ᱥᱟᱱᱛᱟᱲ ᱥᱚᱢᱟᱡᱽ ᱨᱮ ᱱᱚᱣᱟ ᱠᱚ ᱡᱟᱹᱥᱛᱤ ᱠᱟᱨ ᱛᱮᱠᱚ ᱟᱯᱱᱟᱨ ᱮᱫᱟ ᱠᱚ, ᱮᱱᱠᱷᱟᱱ ᱱᱚᱣᱟ ᱠᱚᱨᱮ ᱟᱥᱛᱮ ᱟᱥᱛᱮ ᱪᱤᱠᱟᱹ ᱛᱮᱠᱚ ᱥᱟᱦᱟᱜ ᱟᱠᱚ ᱟᱨ ᱪᱤᱠᱟᱹ ᱛᱮᱠᱚ ᱟᱯᱱᱟᱨ ᱮᱫᱟ ᱯᱩᱭᱞᱩ? ᱟᱯᱱᱟᱨ, ᱡᱟᱦᱟᱸᱭ ᱠᱚ ᱟᱯᱱᱟᱨ ᱫᱟ, ᱩᱱᱠᱩᱣᱟᱜ ᱦᱚᱸ ᱵᱚᱞᱮ ᱚᱱᱮ ᱠᱚ ᱢᱮᱱ ᱞᱮᱠᱟ ᱡᱟᱱᱠᱟᱨᱤ ᱨᱮᱭᱟᱜ ᱚᱵᱷᱟᱵᱽ ᱥᱮ ᱚᱱᱠᱟ ᱦᱩᱫᱤᱥ ᱨᱮᱭᱟᱜ ᱚᱵᱷᱟᱵᱽ᱾ ᱟᱨ ᱡᱮᱭᱥᱮ ᱩᱱᱤ ᱥᱟᱱᱛᱟᱞᱤ ᱵᱨᱳ ᱜᱮ ᱢᱮᱱᱫᱟᱭ ᱪᱮᱫ ᱵᱚᱞᱮ ᱠᱟᱹᱴᱤᱡ ᱠᱷᱚᱡ ᱤᱧ ᱫᱚ ᱱᱚᱣᱟ ᱜᱤᱧ ᱧᱮᱞ ᱟᱠᱟᱫᱟ, ᱟᱛᱳ ᱨᱮᱦᱚᱸ ᱚᱠᱚᱭ ᱦᱚᱸ ᱵᱟᱠᱚ ᱴᱚᱠᱟᱣ ᱟᱠᱟᱫᱤᱧᱟ᱾ ᱛᱚ ᱠᱟᱹᱴᱤᱡ ᱠᱷᱚᱡ ᱪᱤᱠᱟᱹᱧ ᱧᱮᱞ ᱠᱮᱫᱟ? ᱚᱱᱮ ᱥᱠᱩᱞ ᱨᱮ ᱪᱟᱞᱟᱣ ᱠᱟᱛᱮ ᱚᱱᱟ ᱜᱮ ᱪᱮᱫ ᱠᱮᱫᱟ ᱥᱠᱩᱞ ᱨᱮ᱾ ᱠᱤᱱᱛᱩ RSS ᱡᱟᱦᱟᱸᱭ ᱥᱚᱝᱜᱚᱴᱷᱚᱱ ᱠᱟᱱᱟᱭ ᱵᱟᱝ, ᱩᱱᱤ ᱫᱚ ᱵᱚᱦᱚᱛ ᱯᱨᱟᱭᱳᱡᱤᱛ ᱛᱟᱨᱤᱠᱮ ᱛᱮ ᱠᱟᱹᱢᱤᱭᱟᱭ᱾ ᱡᱮᱭᱥᱮ ᱡᱚᱢ ᱧᱩ ᱞᱟᱹᱜᱤᱫ ᱦᱚᱸ ᱵᱚᱦᱚᱛ ᱡᱟᱫᱟ ᱠᱚ ᱪᱮᱫ ᱟᱫ ᱵᱚᱱᱟ᱾ ᱟᱵᱚ ᱫᱚ ᱟᱹᱰᱤ ᱫᱤᱱ ᱫᱚ ᱪᱮᱫ ᱵᱚᱱ ᱡᱚᱢᱮᱫ ᱠᱟᱱ ᱛᱟᱦᱮᱱᱟ? ᱨᱚᱴᱮ ᱵᱚᱱ ᱡᱚᱢᱮᱫ ᱠᱚ ᱛᱟᱦᱮᱱᱟ, ᱜᱩᱰᱩ ᱵᱚᱱ ᱡᱚᱢᱮᱫ ᱠᱚ ᱛᱟᱦᱮᱱᱟ᱾ ᱱᱮᱛᱟᱨ ᱦᱚᱸ ᱡᱚᱢ ᱦᱚᱲ ᱫᱚᱠᱚ ᱡᱚᱢᱮᱫ ᱠᱚᱜᱮᱭᱟ᱾ ᱟᱨ ᱥᱩᱠᱨᱤ ᱡᱤᱞ ᱵᱚᱱ ᱡᱚᱢᱮᱫ ᱠᱟᱱ ᱛᱟᱦᱮᱱᱟ, ᱥᱮ ᱰᱟᱝᱨᱟ ᱡᱤᱞ ᱦᱚᱸᱵᱚᱱ ᱡᱚᱢᱮᱫ ᱠᱟᱱ ᱛᱟᱦᱮᱱᱟ᱾ ᱟᱵᱚ ᱟᱞᱮ ᱟᱛᱳ ᱨᱮᱜᱮ ᱡᱟᱦᱮᱨ ᱛᱷᱟᱱ ᱨᱮ ᱰᱟᱝᱨᱟᱣᱟᱜ ᱮᱱᱛᱮᱫ ᱠᱚ ᱢᱟᱜ ᱮᱫ ᱠᱚ ᱛᱟᱦᱮᱱᱟ, ᱦᱟᱨ ᱥᱟᱞ ᱠᱚ ᱢᱟᱜ ᱮᱫ ᱠᱟᱱ ᱛᱟᱦᱮᱱᱟ᱾ ᱞᱮᱠᱤᱱ ᱱᱤᱭᱟᱹ 5 ᱥᱟᱞ ᱠᱷᱚᱡ ᱠᱚ ᱵᱚᱱᱫ ᱠᱮᱫᱟ᱾ ᱰᱟᱝᱨᱟ ᱡᱤᱞ ᱡᱚᱢ ᱱᱮᱛᱟᱨ ᱟᱭᱢᱟ ᱟᱹᱫᱤᱵᱟᱹᱥᱤ, ᱟᱭᱢᱟ ᱥᱟᱱᱛᱟᱞ ᱦᱚᱲ ᱠᱚ ᱞᱟᱡᱟᱜᱼᱟ, ᱵᱚᱞᱮ ᱤᱧ ᱫᱚ ᱰᱟᱝᱨᱟ ᱡᱤᱞ ᱵᱟᱹᱧ ᱧᱟᱢ᱾ ᱟᱵᱚᱣᱟᱜ ᱫᱤᱢᱟᱜᱽ ᱨᱮ ᱱᱩᱠᱩ RSS ᱣᱟᱞᱟ ᱠᱚ ᱵᱷᱚᱨᱟᱣ ᱠᱮᱫᱟ ᱡᱮ ᱵᱚᱞᱮ ᱜᱟᱹᱭ ᱫᱚ ᱯᱩᱡᱟᱹ ᱞᱮᱠ ᱠᱟᱱᱟ, ᱛᱚ ᱜᱟᱹᱭ ᱫᱚ ᱫᱩᱫᱷ ᱫᱮᱛᱤ ᱦᱮ, ᱛᱚ ᱜᱟᱹᱭ ᱫᱚ ᱤᱭᱮ ᱣᱳ, ᱚᱱᱠᱟ ᱠᱟᱛᱮ ᱫᱤᱢᱟᱜᱽ ᱨᱮ ᱟᱵᱚ ᱠᱚ ᱵᱨᱮᱱ ᱣᱟᱥ ᱠᱮᱫ ᱛᱟᱵᱚᱱᱟ᱾ ᱡᱚᱵᱠᱤ ᱟᱹᱫᱤᱵᱟᱹᱥᱤ ᱟᱜᱟᱨ ᱩᱱᱟᱹᱜ ᱦᱟᱴᱴᱟ ᱠᱟᱴᱴᱟ ᱪᱮᱫᱟᱜ ᱠᱚ ᱛᱟᱦᱮᱸ ᱠᱟᱱᱟ? ᱫᱤᱠᱩ ᱠᱷᱚᱱ ᱮᱢ ᱧᱮᱞᱟ, ᱟᱹᱫᱤᱵᱟᱹᱥᱤᱭᱟᱜ ᱦᱚᱲᱢᱚ ᱫᱚ ᱟᱹᱰᱤ ᱠᱮᱴᱮᱡ ᱜᱮ ᱛᱟᱦᱮᱱᱟ᱾ ᱚᱱᱟ ᱠᱮᱴᱮᱡ ᱨᱮᱭᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ ᱪᱮ ᱵᱚᱞᱮ ᱩᱱᱠᱩ ᱫᱚ ᱵᱤᱨ ᱜᱟᱡᱟᱲ ᱠᱷᱚᱱ ᱟᱭᱢᱟ ᱨᱚᱠᱚᱢ ᱨᱮᱱ ᱡᱤᱣ ᱡᱚᱱᱛᱩ ᱡᱟᱱᱣᱟᱨ ᱥᱤᱠᱟᱨ ᱠᱟᱛᱮ ᱠᱚ ᱡᱚᱢᱮᱫ ᱠᱟᱱ ᱛᱟᱦᱮᱱᱟ᱾ ᱛᱚ ᱡᱤᱛᱱᱟ ᱵᱷᱤ ᱵᱷᱤᱴᱟᱢᱤᱱ ᱥᱤ, ᱰᱤ, ABCD ᱡᱤᱛᱱᱟ ᱢᱮᱱᱟᱜᱼᱟ, ᱥᱟᱨ ᱛᱟᱨᱟ ᱠᱟ ᱯᱚᱥᱴᱤᱠ ᱵᱷᱳᱡᱚᱱ ᱩᱱᱠᱩ ᱠᱚ ᱡᱚᱢ ᱯᱟᱲᱟᱜ ᱠᱟᱱ ᱛᱟᱦᱮᱱᱟ᱾ ᱟᱵᱚ ᱫᱚ ᱜᱷᱚᱸᱜᱷᱟ ᱦᱚᱸᱵᱚᱱ ᱡᱚᱢ ᱠᱚᱣᱟ, ᱟᱭᱢᱟ ᱨᱚᱠᱚᱢ ᱟᱲᱟᱜ ᱵᱚᱱ ᱡᱚᱢᱟ᱾ ᱛᱚ ᱵᱚᱦᱚᱛ ᱡᱟᱦᱟᱸᱭ ᱵᱟᱡᱟᱨ ᱨᱮ ᱡᱟᱦᱟᱸᱭ ᱦᱚᱲ ᱠᱚ ᱦᱮᱡ ᱮᱱᱟ, ᱵᱟᱥᱟᱣ ᱱᱟᱠᱚ, ᱚᱞᱚᱜ ᱯᱟᱲᱦᱟᱜ ᱥᱟᱸᱜᱟᱛ ᱨᱮᱠᱚ ᱯᱟᱲᱟᱣ ᱮᱱᱟ, ᱛᱚᱢ ᱧᱮᱞᱟ ᱩᱱᱠᱩ ᱱᱚᱣᱟ ᱠᱚ ᱡᱚᱢ ᱨᱮ ᱞᱟᱡᱟᱣ ᱜᱮᱠᱚ ᱟᱹᱭᱠᱟᱹᱣᱟ᱾ ᱦᱮᱸ, ᱩᱠᱩ ᱩᱠᱩ ᱛᱮᱠᱚ ᱡᱚᱢᱟ, ᱵᱟᱠᱚ ᱡᱚᱢᱟ, ᱭᱟ ᱯᱷᱤᱨ ᱠᱚ ᱵᱟᱹᱜᱤ ᱠᱮᱫᱟ᱾ ᱛᱚ ᱱᱚᱣᱟ ᱣᱟᱡᱟᱦ ᱛᱮ ᱟᱵᱚᱣᱟᱜ ᱡᱮ ᱦᱚᱲᱢᱚ, ᱟᱹᱰᱤ ᱫᱤᱱ ᱦᱚᱲ ᱟᱨ ᱱᱮᱛᱟᱨ ᱠᱚ ᱦᱚᱲᱮᱢ ᱧᱮᱞ ᱠᱚᱣᱟ, ᱛᱚ ᱦᱚᱲᱢᱚ ᱦᱚᱸ ᱠᱟᱯᱷᱤ ᱠᱚᱢᱡᱳᱨ ᱪᱟᱵᱟᱭᱮᱱ ᱛᱟᱵᱚᱱᱟ᱾ ᱞᱟᱦᱟᱛᱮ ᱞᱮᱠᱟ ᱠᱮᱴᱮᱡ ᱱᱤᱛᱚᱜ ᱵᱟᱹᱱᱩᱜ ᱵᱚᱱᱟ, ᱟᱹᱰᱤ ᱫᱤᱱ ᱡᱮᱵᱚᱱ ᱛᱟᱦᱮᱸ ᱠᱟᱱᱟ ᱚᱱᱠᱟ᱾ ᱛᱚ ᱱᱚᱣᱟ ᱡᱤᱱᱤᱥ, ᱱᱚᱣᱟ ᱠᱚ ᱵᱟᱨᱮ ᱨᱮ ᱟᱪᱪᱷᱤ ᱵᱟᱛ ᱠᱟᱱᱟ, ᱱᱚᱣᱟ ᱪᱟᱨᱪᱟ ᱦᱩᱭ ᱠᱟᱱᱟ, ᱰᱤᱵᱮᱴ ᱦᱩᱭ ᱠᱟᱱᱟ, ᱠᱤᱥᱤ ᱠᱟ ᱵᱤᱨᱳᱫᱷ ᱟᱨ ᱥᱚᱢᱚᱨᱛᱷᱚᱱ ᱨᱮᱭᱟᱜ ᱵᱟᱛ ᱫᱚ ᱵᱟᱝ ᱠᱟᱱᱟ᱾ ᱱᱚᱣᱟ ᱨᱮ ᱵᱚᱞᱮ ᱥᱟᱨᱛᱷᱚᱠ ᱜᱟᱞᱢᱟᱨᱟᱣ ᱦᱩᱭᱩᱜ ᱞᱮᱠ ᱠᱟᱱᱟ ᱠᱤ ᱵᱚᱞᱮ ᱪᱮᱫᱟᱜ ᱟᱵᱚ ᱡᱟᱦᱟᱸᱭ ᱟᱨ ᱡᱮᱭᱥᱮ ᱥᱚᱢᱟᱡᱽ ᱥᱩᱥᱟᱹᱨᱤᱭᱟᱹ ᱦᱚᱸ ᱠᱟᱛᱷᱟ ᱫᱚ ᱠᱟᱱᱟ, ᱚᱱᱮ ᱠᱚ ᱢᱮᱱ ᱞᱮᱠᱟ ᱵᱚᱞᱮ ᱵᱤᱥᱛᱟᱨ ᱛᱮ ᱜᱟᱞᱢᱟᱨᱟᱣ ᱞᱟᱹᱜᱤᱫ ᱵᱟᱠᱚ ᱫᱩᱲᱩᱵᱚᱜ ᱠᱟᱱᱟ ᱥᱮ ᱚᱱᱠᱟ ᱯᱚᱨᱤᱪᱚᱨᱪᱟ ᱵᱟᱠᱚ ᱫᱚᱦᱚᱭᱮᱫᱟ, ᱡᱮ ᱥᱚᱵ ᱫᱚᱦᱚ ᱞᱮᱠ ᱠᱟᱱᱟ ᱵᱚᱞᱮ᱾ ᱩᱱᱠᱩ ᱫᱚ ᱥᱤᱫᱷᱟᱹ ᱚᱨᱰᱟᱨ ᱠᱚ ᱮᱢᱚᱜᱼᱟ, ᱥᱚᱨᱚᱥᱚᱛᱤ ᱟᱞᱚᱯᱮ ᱯᱩᱡᱟᱹᱭᱟ, ᱛᱚ ᱠᱚ ᱢᱮᱱᱟ ᱫᱩᱨᱜᱟ ᱯᱩᱡᱟᱹ ᱟᱞᱚᱢ ᱢᱟᱱᱟᱣᱟ, ᱛᱚ ᱨᱟᱠᱷᱤ ᱟᱞᱚᱢ ᱢᱟᱱᱟᱣᱟ᱾ ᱜᱤᱫᱽᱨᱟᱹ ᱡᱟᱦᱟᱸᱭ ᱠᱚ ᱦᱟᱨᱟᱜ ᱠᱟᱱᱟ ᱩᱱᱠᱩ ᱵᱩᱡᱷᱟᱹᱣ ᱟᱠᱚ ᱦᱩᱭᱩᱜᱼᱟ ᱡᱮ ᱵᱚᱞᱮ ᱱᱚᱣᱟ ᱪᱮᱫᱟᱜ ᱵᱟᱝ ᱛᱚᱞ ᱞᱮᱠ ᱠᱟᱱᱟ, ᱨᱟᱠᱷᱤ ᱪᱮᱫᱟᱜ ᱵᱟᱝ ᱛᱚᱞ ᱞᱮᱠ ᱠᱟᱱᱟ, ᱥᱮ ᱫᱩᱨᱜᱟ ᱯᱩᱡᱟᱹ ᱪᱮᱫᱟᱜ ᱵᱟᱝ ᱢᱟᱱᱟᱣ ᱞᱮᱠ ᱠᱟᱱᱟ᱾ ᱟᱨ ᱦᱤᱱᱫᱩ ᱫᱷᱚᱨᱚᱢ ᱟᱜᱟᱨᱤᱧ ᱢᱮᱱ ᱞᱮᱠᱷᱟᱡ, ᱮᱭᱥᱟ ᱫᱚ ᱵᱟᱹᱧ ᱢᱮᱱᱫᱟ ᱵᱚᱞᱮ ᱟᱵᱚ ᱥᱚᱢᱟᱡᱽ ᱨᱮ ᱚᱱᱫᱷᱵᱤᱥᱣᱟᱥ ᱵᱟᱹᱱᱩᱜᱼᱟ, ᱢᱮᱱᱟᱜ ᱜᱮᱭᱟ ᱟᱵᱚ ᱥᱚᱢᱟᱡᱽ ᱨᱮᱦᱚᱸ, ᱞᱮᱠᱤᱱ ᱱᱩᱠᱩ ᱫᱚ ᱵᱚᱦᱚᱛ ᱡᱟᱫᱟ ᱢᱟᱛᱨᱟ ᱨᱮ ᱢᱮᱱᱟᱜ ᱠᱚᱣᱟ ᱦᱤᱱᱫᱩ ᱫᱷᱚᱨᱚᱢ ᱨᱮ ᱚᱱᱫᱷᱵᱤᱥᱣᱟᱥ᱾ ᱟᱨ ᱚᱱᱮ ᱠᱚ ᱢᱮᱱ ᱞᱮᱠᱟ ᱚᱱᱫᱷᱵᱤᱥᱣᱟᱥ ᱠᱟᱛᱷᱟ ᱱᱟᱜ ᱛᱮ ᱵᱚᱦᱚᱛ ᱱᱩᱠᱩ ᱫᱚ ᱵᱮᱯᱚᱠ, ᱡᱮᱭᱥᱮ ᱠᱤ ᱚᱱᱫᱷᱵᱤᱥᱣᱟᱥ ᱩᱱᱟᱹᱜ ᱞᱮᱵᱮᱞ ᱨᱮ ᱢᱮᱱᱟᱜᱼᱟ ᱵᱚᱞᱮ ᱜᱟᱹᱭ ᱨᱮᱭᱟᱜ, ᱚᱱᱮ ᱠᱚ ᱢᱮᱱᱟ ᱜᱟᱹᱭᱟᱜ ᱟᱰᱚ ᱦᱚᱸᱠᱚ ᱧᱩᱭᱫᱟ ᱱᱩᱠᱩ ᱫᱚ, ᱦᱮᱸ᱾ ᱜᱟᱹᱭᱟᱜ ᱚᱱᱟ ᱜᱩᱨᱤᱡ ᱦᱚᱸᱠᱚ ᱡᱚᱢ ᱮᱫᱟ, ᱚᱱᱫᱷᱵᱤᱥᱣᱟᱥ ᱩᱱᱟᱹᱜ ᱡᱟᱹᱥᱛᱤ ᱢᱮᱱᱟᱜ ᱛᱟᱠᱚᱣᱟ᱾ ᱢᱤᱫᱴᱟᱝ ᱡᱟᱡᱽ ᱢᱮᱱᱟᱭᱟ, ᱵᱨᱟᱦᱢᱚᱱ ᱡᱟᱡᱽ ᱠᱟᱱᱟᱭ, ᱩᱱᱤ ᱢᱮᱱᱫᱟ ᱵᱚᱞᱮ, ᱩᱱᱤ ᱵᱟᱭᱟᱱ ᱮ ᱮᱢ ᱮᱫᱟ ᱠᱤ ᱵᱟᱪᱪᱟ ᱡᱚ ᱯᱮᱫᱟ, ᱢᱳᱨ ᱡᱚ ᱦᱮ, ᱢᱳᱨ ᱠᱟ ᱟᱸᱥᱩ ᱥᱮ ᱢᱳᱨᱱᱤ ᱵᱟᱪᱪᱟ ᱯᱮᱫᱟ ᱠᱟᱨᱛᱤ ᱦᱮ, ᱚᱱᱠᱟᱱᱟᱜ ᱰᱟᱭᱞᱚᱜ ᱠᱚ ᱨᱚᱲ ᱮᱫᱟ᱾ ᱱᱩᱠᱩ ᱫᱚ ᱠᱷᱩᱞᱮ ᱟᱢ ᱵᱚᱞᱮ ᱡᱷᱩᱴ ᱟᱨ ᱮᱲᱮ ᱟᱨ ᱴᱷᱚᱠ ᱠᱟᱛᱷᱟ ᱠᱚ ᱨᱚᱲ ᱫᱟᱲᱮᱭᱟᱜᱼᱟ, ᱟᱹᱰᱤ ᱮᱲᱮ ᱠᱟᱛᱷᱟ ᱠᱚ ᱨᱚᱲ ᱫᱟᱲᱮᱭᱟᱜᱼᱟ ᱱᱩᱠᱩ ᱫᱚ, ᱦᱮᱸ᱾ ᱟᱫᱚ ᱚᱱᱟ ᱡᱤᱱᱤᱥ ᱜᱤᱫᱽᱨᱟᱹ ᱵᱩᱡᱷᱟᱹᱣ ᱠᱚ ᱦᱩᱭᱩᱜᱼᱟ, ᱵᱚᱞᱮ ᱫᱩᱨᱜᱟ ᱯᱩᱡᱟ ᱢᱟᱱᱟᱣ ᱠᱟᱛᱮ ᱪᱮᱫ ᱱᱩᱠᱥᱟᱱ ᱦᱩᱭᱩᱜ ᱛᱟᱵᱚᱱᱟ ᱟᱵᱚᱣᱟᱜ᱾ ᱱᱚᱣᱟ ᱫᱚ ᱠᱟᱹᱦᱤ ᱱᱟ ᱠᱟᱹᱦᱤ ᱱᱟᱠᱟᱞ, ᱪᱮᱫᱟᱜ ᱵᱚᱱ ᱱᱟᱠᱟᱞᱟ? ᱪᱮᱫ ᱩᱱᱠᱩ ᱨᱮ ᱞᱟᱹᱴᱩ ᱡᱤᱱᱤᱥ ᱠᱟᱱᱟ ᱥᱮ ᱢᱟᱦᱟᱱ ᱡᱤᱱᱤᱥ ᱠᱟᱱᱟ? ᱪᱮᱫᱟᱜ ᱟᱵᱚ ᱫᱩᱨᱜᱟ ᱯᱩᱡᱟ ᱵᱚᱱ ᱢᱟᱱᱟᱣᱟ? ᱟᱵᱚ ᱟᱵᱚᱣᱟᱜ ᱥᱚᱦᱨᱟᱭ ᱜᱮᱵᱚᱱ ᱢᱟᱱᱟᱣᱟ, ᱥᱟᱠᱨᱟᱛ ᱵᱚᱱ ᱢᱟᱱᱟᱣᱟ, ᱱᱤᱛᱚᱜ ᱡᱟᱱᱛᱷᱟᱲ ᱠᱚ ᱢᱟᱱᱟᱣ ᱞᱟᱹᱜᱤᱫ, ᱵᱟᱦᱟ ᱵᱚᱱ ᱢᱟᱱᱟᱣᱟ, ᱴᱷᱤᱠ ᱜᱮᱭᱟ? ᱛᱚ ᱵᱚᱦᱚᱛ ᱦᱚᱲ ᱦᱳᱞᱤ ᱦᱚᱸᱠᱚ ᱜᱟᱛᱮᱜᱼᱟ᱾ ᱡᱮᱥᱮ ᱦᱳᱞᱤ ᱤᱧᱟᱹᱜ ᱦᱩᱫᱤᱥ ᱠᱟᱱᱟ ᱵᱟᱝ ᱜᱟᱛᱮᱜ ᱞᱮᱠᱟᱱᱟ, ᱪᱮᱫᱟᱜ ᱦᱳᱞᱤ ᱨᱮ ᱡᱤᱛᱱᱟ ᱠᱮᱢᱤᱠᱟᱞ ᱢᱮᱱᱟᱜᱼᱟ, ᱠᱮᱢᱤᱠᱟᱞ ᱢᱮᱱᱟᱜᱼᱟ ᱟᱨ ᱡᱤᱛᱱᱟ ᱦᱩᱲᱫᱟᱝ ᱦᱩᱭᱩᱜᱼᱟ, ᱦᱳᱞᱤ ᱠᱮ ᱱᱟᱢ ᱯᱮ ᱠᱩᱲᱤ ᱜᱤᱫᱽᱨᱟᱹ ᱥᱟᱶ ᱱᱩᱱᱟᱹᱜ ᱪᱷᱮᱲᱪᱷᱟᱲ ᱦᱩᱭᱩᱜᱼᱟ, ᱚᱱᱠᱟ ᱢᱟᱦᱚᱞ ᱠᱚ ᱵᱮᱱᱟᱣᱟ ᱠᱷᱟᱨᱟᱯ ᱵᱮᱣᱦᱟᱨ ᱞᱟᱹᱜᱤᱫ᱾ ᱛᱚ ᱚᱱᱟ ᱢᱮᱢ, ᱥᱟᱱᱛᱟᱲᱟᱜ ᱦᱚᱸᱛᱚ ᱦᱳᱞᱤ ᱢᱮᱱᱟᱜᱼᱟ, ᱡᱟᱦᱟᱸ ᱫᱚ ᱦᱟᱸᱜ ᱵᱟᱦᱟ ᱯᱚᱨᱚᱵᱽ ᱛᱟᱭᱚᱢ ᱫᱤᱱ᱾ ᱢᱮᱱᱟᱜᱼᱟ, ᱞᱮᱠᱤᱱ ᱩᱱᱟᱹᱜ ᱟᱠᱨᱟᱢᱚᱠ ᱫᱚ ᱵᱟᱹᱱᱩᱜᱼᱟ᱾ ᱥᱟᱱᱛᱟᱲᱟᱜ ᱦᱚᱸ ᱵᱟᱦᱟ ᱢᱮᱱᱟᱜᱼᱟ᱾ ᱨᱚᱝ ᱠᱷᱮᱞ ᱫᱚ ᱵᱟᱹᱪᱩᱜ ᱟᱱᱟ, ᱢᱮᱱᱠᱷᱟᱱ ᱚᱱᱟ ᱫᱟᱜ ᱫᱩᱞ ᱟᱛᱮᱫ ᱡᱟᱦᱟᱸ᱾ ᱦᱮᱸ, ᱫᱟᱜ ᱫᱩᱞ ᱢᱮᱱᱟᱜᱼᱟ᱾ ᱚᱱᱟ ᱵᱟᱦᱟ ᱨᱮᱫᱚ ᱡᱟᱹᱥᱛᱤ ᱯᱩᱡᱟᱹ ᱯᱟᱴ ᱨᱮᱭᱟᱜ ᱥᱤᱥᱴᱮᱢ ᱢᱮᱱᱟᱜᱼᱟ, ᱡᱮᱥᱮ ᱱᱟᱭᱠᱮ ᱦᱟᱲᱟᱢ ᱵᱟᱦᱟᱭ ᱟᱹᱜᱩᱭᱟ, ᱩᱱᱤ ᱮᱢᱟ ᱠᱚᱣᱟ᱾ ᱛᱚ ᱫᱟᱜ ᱫᱩᱞ ᱫᱚ ᱢᱤᱫ ᱜᱷᱟᱹᱲᱤ ᱨᱮᱭᱟᱜ ᱯᱨᱳᱜᱨᱟᱢ ᱠᱟᱱᱟ, ᱤᱱᱟᱹ ᱠᱷᱚᱡ ᱡᱟᱹᱥᱛᱤ ᱜᱷᱟᱹᱲᱤᱡ ᱫᱚ ᱚᱱᱟ ᱯᱩᱡᱟᱹ ᱯᱟᱴ ᱨᱮᱜᱮ ᱡᱟᱫᱟ ᱴᱟᱭᱤᱢ ᱵᱤᱛᱟᱹᱜᱼᱟ᱾ ᱞᱮᱠᱤᱱ ᱦᱳᱞᱤ ᱡᱮ ᱠᱚ ᱢᱟᱱᱟᱣ ᱫᱟ, ᱫᱤᱠᱩ ᱠᱚ ᱢᱟᱱᱟᱣ ᱫᱟ, ᱩᱱᱠᱩ ᱫᱚ ᱵᱟᱥ ᱮᱱᱴᱟᱨᱴᱮᱱᱢᱮᱱᱴ ᱞᱟᱹᱜᱤᱫ, ᱠᱷᱟᱹᱞᱤ ᱵᱟᱫᱢᱟᱥᱤ, ᱠᱚᱲᱟ ᱜᱤᱫᱽᱨᱟᱹ ᱵᱟᱫᱢᱟᱥᱤ ᱞᱟᱹᱜᱤᱫ᱾ ᱟᱨ ᱡᱮᱥᱮ ᱨᱟᱝ ᱡᱮ ᱠᱮᱢᱤᱠᱟᱞ ᱠᱚ ᱤᱥᱛᱮᱢᱟᱞᱮᱫ ᱠᱟᱱᱟ, ᱚᱱᱟ ᱠᱮᱢᱤᱠᱟᱞ ᱛᱤᱱᱟᱹᱜ ᱜᱷᱟᱛᱚᱠ ᱜᱮᱭᱟ, ᱛᱤᱱᱟᱹᱜ ᱱᱩᱠᱥᱟᱱ ᱜᱮᱭᱟ᱾ ᱟᱜᱟᱨ ᱟᱵᱚᱨᱮᱱ ᱞᱟᱹᱴᱩ ᱦᱚᱲ ᱱᱚᱣᱟ ᱡᱤᱱᱤᱥ ᱠᱚ ᱢᱮᱱ ᱫᱟ ᱡᱮ ᱵᱚᱞᱮ ᱨᱚᱝ ᱟᱞᱚ ᱵᱚᱱ ᱤᱥᱛᱮᱢᱟᱞᱟ, ᱛᱚ ᱥᱣᱟᱥᱛᱷ ᱠᱮ ᱞᱤᱭᱮ ᱚᱱᱟ ᱦᱚᱸ ᱴᱷᱤᱠ ᱜᱮᱭᱟ, ᱨᱚᱝ ᱫᱚ ᱵᱟᱝ ᱤᱥᱛᱮᱢᱟᱞ, ᱚᱱᱟᱛᱮ ᱵᱚᱦᱚᱜ ᱩᱵ ᱵᱟᱹᱲᱤᱡᱚᱜᱼᱟ, ᱢᱮᱫᱦᱟ ᱥᱠᱤᱱ ᱰᱮᱢᱮᱡᱚᱜ ᱠᱟᱱᱟ᱾ ᱛᱚ ᱱᱚᱣᱟ ᱠᱚ ᱵᱟᱡᱟᱨᱩ ᱡᱤᱱᱤᱥ ᱫᱚ ᱤᱥᱛᱮᱢᱟᱞ ᱨᱮᱭᱟᱜ ᱫᱚ ᱠᱳᱭ ᱢᱚᱛᱞᱚᱵ ᱤᱧ ᱵᱟᱹᱧ ᱵᱩᱡᱷᱟᱹᱣ ᱫᱟ, ᱫᱟᱜ ᱛᱮ ᱜᱟᱛᱮᱜ ᱞᱮᱠ ᱠᱟᱱᱟ᱾ ᱚᱱᱟ ᱥᱟᱶᱛᱮ ᱱᱤᱛ ᱡᱟᱦᱟᱸ ᱞᱮᱠᱟ ᱟᱥᱛᱮ ᱟᱥᱛᱮ ᱛᱮᱵᱚᱱ ᱧᱮᱞ ᱤᱫᱤᱭᱮᱫᱟ, ᱟᱥᱛᱮ ᱟᱥᱛᱮ ᱡᱟᱹᱥᱛᱤ ᱤᱫᱤᱜ ᱠᱟᱱᱟ ᱟᱵᱚᱱᱟᱜ ᱥᱟᱶᱛᱟ ᱥᱚᱢᱟᱡᱽ ᱨᱮ, ᱡᱟᱦᱟᱸ ᱫᱚ ᱦᱤᱱᱫᱩ ᱠᱚᱣᱟᱜ ᱨᱤᱛᱤ ᱨᱮᱣᱟᱡᱽ ᱦᱤᱡᱩᱜ ᱠᱟᱱᱟ ᱡᱟᱹᱥᱛᱤ ᱠᱟᱨᱛᱮ ᱢᱩᱨᱛᱤ ᱯᱩᱡᱟᱹ, ᱡᱟᱹᱥᱛᱤ ᱠᱟᱨᱛᱮ ᱱᱚᱣᱟ ᱨᱟᱠᱷᱤ ᱵᱚᱱᱫᱷᱚᱱ ᱠᱚ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱢᱮᱥᱮᱡᱽ ᱵᱤᱱ ᱮᱢᱟ ᱡᱮ ᱱᱚᱣᱟ ᱠᱚ, ᱡᱟᱦᱟᱸᱛᱮ ᱱᱤᱛ ᱡᱟᱦᱟᱸ ᱞᱮᱠᱟ ᱧᱮᱞᱚᱜ ᱠᱟᱱᱟ ᱡᱟᱹᱥᱛᱤ ᱤᱫᱤᱜ ᱠᱟᱱᱟ, ᱛᱚ ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱚᱝᱠᱟ ᱜᱮ ᱵᱤᱪ ᱵᱤᱪ ᱨᱮ ᱜᱟᱞᱢᱟᱨᱟᱜ ᱦᱩᱭᱩᱜᱼᱟ, ᱟᱵᱚ ᱦᱚᱲ ᱵᱤᱪ ᱨᱮ ᱪᱟᱞᱟᱜ ᱦᱩᱭᱩᱜᱼᱟ᱾ ᱮᱥᱠᱟᱨ ᱮᱥᱠᱟᱨ ᱡᱮᱥᱮ ᱠᱤ ᱞᱟᱹᱴᱩ ᱦᱚᱲ ᱠᱚ ᱜᱟᱞᱢᱟᱨᱟᱜ ᱟᱠᱚ, ᱰᱤᱥᱠᱟᱥ ᱟᱠᱚ, ᱛᱚ ᱚᱱᱟᱨᱮ ᱭᱩᱣᱟ ᱣᱟᱨᱜᱽ ᱠᱷᱟᱥ ᱠᱟᱭᱛᱮ ᱜᱚᱜᱚ ᱦᱚᱲ ᱥᱮᱞᱮᱫ ᱠᱚ ᱦᱩᱭᱩᱜᱼᱟ᱾ ᱠᱤᱭᱩᱸᱠᱤ ᱚᱲᱟᱜ ᱨᱮ ᱟᱜᱟᱨ ᱯᱩᱡᱟᱹ ᱯᱟᱴ ᱦᱩᱭᱩᱜ ᱠᱟᱱ ᱠᱷᱟᱡ, ᱛᱚ ᱚᱱᱟᱨᱮ ᱜᱚᱜᱚ ᱦᱚᱲᱟᱜ ᱟᱹᱰᱤ ᱟᱸᱴ ᱵᱷᱩᱢᱤᱠᱟ ᱢᱮᱱᱟᱜᱼᱟ᱾ ᱡᱮᱥᱮ ᱠᱤ ᱫᱩᱨᱜᱟ ᱯᱩᱡᱟ ᱠᱟᱱᱟ, ᱡᱤᱛᱤᱭᱟ ᱠᱟᱱᱟ, ᱪᱷᱟᱴ ᱠᱚ, ᱱᱮᱛᱟᱨ ᱢᱟ ᱪᱷᱟᱴ ᱦᱚᱸᱠᱚ ᱢᱟᱱᱟᱣ ᱮᱫᱟ ᱦᱚᱲ ᱜᱚᱜᱚ ᱦᱚᱲ, ᱴᱷᱤᱠ ᱜᱮᱭᱟ᱾ ᱛᱚ ᱚᱱᱟ ᱠᱚ ᱡᱮᱥᱮ ᱡᱤᱛᱱᱟ ᱵᱷᱤ ᱯᱚᱞᱤᱴᱤᱠᱟᱞ ᱜᱟᱞᱢᱟᱨᱟᱣ ᱦᱩᱭᱩᱜ ᱠᱟᱱᱟ, ᱢᱤᱴᱤᱝ ᱦᱩᱭᱩᱜ ᱠᱟᱱᱟ, ᱟᱵᱚᱣᱟᱜ ᱥᱚᱢᱟᱡᱽ ᱨᱮᱭᱟᱜ ᱫᱚ ᱯᱨᱚᱵᱞᱮᱢ ᱫᱚ ᱱᱤᱭᱟᱹ ᱠᱟᱱᱟ, ᱵᱚᱞᱮ ᱚᱱᱟᱨᱮ ᱢᱤᱴᱤᱝ ᱨᱮ ᱵᱟᱹᱭᱥᱤ ᱨᱮ ᱮᱠᱮᱱ ᱵᱟᱵᱟ ᱦᱚᱲ ᱠᱷᱟᱹᱞᱤ ᱠᱚ ᱫᱩᱲᱩᱵ ᱠᱚᱣᱟ᱾ ᱛᱚ ᱜᱚᱜᱚ ᱦᱚᱲ ᱥᱟᱶ ᱡᱚᱵ ᱛᱟᱠ ᱛᱟᱞᱢᱮᱞ ᱵᱟᱝ ᱦᱩᱭᱩᱜᱼᱟ, ᱡᱟᱦᱮᱨ ᱛᱷᱟᱱ ᱨᱮ, ᱢᱟᱹᱡᱷᱤ ᱛᱷᱟᱱ ᱨᱮ ᱜᱚᱜᱚ ᱦᱚᱲ ᱯᱩᱡᱟᱹ ᱯᱟᱴ ᱨᱮ ᱵᱟᱵᱚᱱ ᱤᱱᱵᱚᱞᱵᱷᱚᱜ ᱠᱚᱣᱟ᱾ ᱵᱚᱦᱚᱛ ᱡᱟᱭᱜᱟ ᱨᱮ ᱱᱚᱣᱟ ᱦᱚᱸᱧ ᱧᱮᱞ ᱠᱟᱫᱟ ᱠᱤ ᱯᱩᱡᱟᱹ ᱞᱟᱹᱜᱤᱫ ᱜᱚᱜᱚ ᱦᱚᱲ ᱡᱟᱭᱜᱟ ᱵᱟᱠᱚ ᱧᱟᱢᱟ ᱚᱠᱟ ᱨᱮᱦᱚᱸ, ᱛᱚ ᱩᱱᱠᱩ ᱫᱚ ᱢᱚᱱᱫᱤᱨ ᱠᱚ ᱪᱟᱞᱟᱜᱼᱟ᱾ ᱛᱚ ᱩᱱᱠᱩ ᱢᱚᱱᱫᱤᱨ ᱟᱞᱚ ᱠᱚ ᱪᱟᱞᱟᱜ, ᱩᱱᱠᱩ ᱟᱠᱚᱣᱟᱜ ᱢᱚᱱᱮ, ᱟᱠᱚᱣᱟᱜ ᱡᱤᱣᱤ ᱚᱠᱟ ᱨᱮᱠᱚ ᱨᱟᱲᱮᱡ, ᱚᱱᱠᱟᱱᱟᱜ ᱵᱮᱵᱚᱥᱛᱷᱟ ᱟᱵᱚᱣᱟᱜ ᱥᱚᱢᱟᱡᱽ ᱨᱮᱜᱮ ᱜᱚᱜᱚ ᱦᱚᱲ ᱮᱢᱟᱣᱟᱠᱚ ᱦᱩᱭᱩᱜᱼᱟ, ᱛᱟᱠᱤ ᱵᱚᱞᱮ ᱜᱚᱜᱚ ᱦᱚᱲᱟᱜ ᱫᱚ ᱟᱫᱷᱤᱠᱛᱟᱨ ᱱᱚᱣᱟᱧ ᱧᱮᱞ ᱮᱫᱟ, ᱠᱩᱪ ᱵᱷᱤ ᱫᱩᱠ ᱯᱟᱲᱟᱣ ᱠᱚᱣᱟ, ᱠᱩᱪ ᱵᱷᱤ ᱛᱟᱠᱞᱤᱯ ᱯᱟᱲᱟᱣ ᱠᱚᱣᱟ, ᱛᱚ ᱱᱮᱛᱟᱨ ᱫᱤᱠᱩ ᱩᱱᱠᱩ ᱥᱟᱡᱮᱥᱚᱱ ᱮᱢᱚᱜ ᱞᱟᱹᱜᱤᱫ ᱠᱚ ᱞᱟᱦᱟ ᱵᱟᱲᱟᱭᱟ ᱠᱤ "ᱫᱤᱫᱤ, ᱟᱯ ᱭᱮ ᱢᱚᱱᱫᱤᱨ ᱪᱚᱞ ᱡᱟᱭᱮ, ᱟᱯ ᱣᱟᱦᱟᱸ ᱪᱚᱞ ᱡᱟᱭᱮ, ᱛᱚ ᱜᱷᱟᱨ ᱢᱮ ᱦᱟᱣᱟᱱ ᱠᱟᱨᱟ ᱞᱤᱡᱤᱭᱮ", ᱛᱚ ᱚᱱᱠᱟ ᱠᱚ ᱵᱨᱮᱱ ᱣᱟᱥ ᱠᱚᱣᱟ᱾ ᱛᱚ ᱚᱱᱟ ᱠᱷᱚᱡ ᱵᱟᱧᱪᱟᱜ ᱞᱟᱹᱜᱤᱫ ᱟᱵᱚ ᱢᱟᱹᱡᱷᱤ ᱛᱷᱟᱱ ᱨᱮᱜᱮ ᱚᱱᱠᱟ ᱵᱮᱵᱚᱥᱛᱷᱟ ᱫᱚᱦᱚ ᱞᱮᱠ ᱠᱟᱱᱟ ᱡᱮ ᱵᱚᱞᱮ ᱢᱟᱹᱡᱷᱤ ᱛᱷᱟᱱ ᱨᱮ ᱩᱢᱩᱞ ᱛᱟᱦᱮᱱ, ᱡᱟᱦᱟᱸ ᱨᱮ ᱪᱟᱞᱟᱣ ᱠᱟᱛᱮ ᱜᱚᱜᱚ ᱦᱚᱲ ᱚᱸᱰᱮ ᱠᱚ ᱯᱨᱟᱨᱛᱷᱱᱟ ᱫᱟᱲᱮᱭᱟᱜ ᱥᱮ ᱡᱤᱣᱤ ᱨᱮᱭᱟᱜ ᱠᱟᱛᱷᱟ, ᱟᱠᱚᱣᱟᱜ ᱥᱩᱠ ᱫᱩᱠ ᱪᱟᱸᱫᱚ ᱴᱷᱮᱡ ᱠᱚ ᱞᱟᱹᱭ ᱫᱟᱲᱮᱭᱟᱜ᱾ ᱛᱚ ᱚᱱᱠᱟᱱ ᱠᱩᱪ ᱥᱤᱥᱴᱮᱢ ᱟᱵᱚᱣᱟᱜ ᱥᱳᱥᱟᱭᱴᱤ ᱨᱮᱜᱮ ᱦᱤᱡᱩᱜ ᱞᱮᱠ ᱠᱟᱱᱟ᱾ ᱟᱨ ᱜᱚᱜᱚ ᱦᱚᱲ ᱡᱤᱛᱱᱟ ᱵᱷᱤ ᱨᱟᱡᱽᱱᱤᱛᱤᱠ ᱰᱤᱵᱮᱴ ᱦᱩᱭᱩᱜ ᱠᱟᱱᱟ, ᱥᱚᱢᱟᱡᱽ ᱞᱟᱹᱜᱤᱫ ᱰᱤᱵᱮᱴ, ᱥᱚᱢᱟᱡᱽ ᱥᱩᱥᱟᱹᱨ ᱞᱟᱹᱜᱤᱫ ᱰᱤᱵᱮᱴ ᱦᱩᱭᱩᱜ ᱠᱟᱱᱟ, ᱚᱱᱟᱨᱮ ᱡᱟᱫᱟ ᱥᱮ ᱡᱟᱫᱟ ᱢᱟᱛᱨᱟ ᱨᱮ ᱜᱚᱜᱚ ᱦᱚᱲ ᱠᱚ ᱥᱮᱞᱮᱫᱚᱜ, ᱛᱚᱵᱮ ᱜᱮ ᱠᱩᱪ ᱥᱩᱫᱷᱟᱨ ᱦᱩᱭ ᱫᱟᱲᱮᱭᱟᱜᱼᱟ᱾ ᱵᱟᱠᱤ ᱡᱟᱦᱟᱸ ᱛᱟᱠ ᱤᱧᱟᱹᱜ ᱵᱮᱠᱛᱤᱜᱚᱛ ᱢᱟᱢᱞᱟ ᱠᱟᱱᱟ, ᱛᱚ ᱤᱧᱟᱹᱜ ᱠᱟᱦᱱᱟ ᱠᱟᱱᱟ ᱵᱚᱞᱮ ᱫᱷᱚᱨᱚᱢ ᱠᱷᱚᱡ ᱜᱮ ᱟᱨ ᱯᱩᱡᱟᱹ ᱯᱟᱴ ᱠᱷᱚᱡ ᱜᱮ ᱛᱷᱚᱲᱟ ᱯᱷᱟᱨᱟᱠᱚᱜ ᱞᱮᱠ ᱠᱟᱱᱟ᱾ ᱦᱟᱞᱟᱝᱠᱤ ᱱᱚᱣᱟ ᱡᱤᱱᱤᱥ ᱫᱚ ᱦᱚᱲ ᱵᱟᱠᱚ ᱠᱩᱥᱤᱭᱟᱜᱼᱟ, ᱠᱤᱭᱩᱸᱠᱤ ᱫᱷᱚᱨᱚᱢ ᱫᱚ ᱠᱟᱹᱦᱤ ᱱᱟ ᱠᱟᱹᱦᱤ ᱟᱱᱫᱷᱵᱤᱥᱣᱟᱥ ᱥᱮᱫ ᱵᱚᱞᱮ ᱤᱫᱤ ᱢᱮᱭᱟ᱾ ᱠᱩᱪ ᱵᱷᱤ ᱟᱢᱮᱢ ᱯᱩᱡᱟᱹᱭᱮᱫᱟ, ᱚᱱᱮ ᱩᱛᱟᱨ ᱠᱚ ᱮᱢ ᱞᱮᱠᱟ ᱦᱚᱲ ᱢᱮᱱᱟᱠᱚ ᱵᱚᱞᱮ ᱵᱚᱸᱜᱟ ᱢᱮᱱᱟᱭ ᱠᱷᱟᱡ ᱫᱚ ᱥᱟᱭᱛᱟᱱ ᱦᱚᱸ ᱢᱮᱱᱟᱭ ᱜᱮᱭᱟ, ᱵᱚᱸᱜᱟ ᱢᱮᱱᱟᱭ ᱠᱷᱟᱡ ᱫᱚ ᱰᱟᱹᱱ ᱦᱚᱸ ᱢᱮᱱᱟᱭ ᱜᱮᱭᱟ᱾ ᱛᱚ ᱱᱚᱜᱼᱚᱭ ᱱᱚᱝᱠᱟᱱᱟᱜ ᱡᱚᱵ ᱛᱟᱨᱠ ᱠᱚ ᱮᱢᱟ ᱦᱚᱲ, ᱛᱚ ᱩᱱ ᱡᱚᱠᱷᱮᱡ ᱤᱧᱟᱹᱜ ᱵᱚᱞᱮ ᱢᱚᱱᱮ ᱢᱮᱱᱟ ᱵᱚᱞᱮ ᱫᱷᱚᱨᱚᱢ ᱠᱷᱚᱡ ᱜᱮ ᱢᱤᱫᱴᱟᱝ ᱵᱮᱜᱽᱜᱟᱱᱤᱠ ᱥᱳᱪ ᱥᱮᱫ ᱪᱟᱞᱟᱜ ᱞᱮᱠ ᱠᱟᱱᱟ᱾ ᱟᱨ ᱟᱹᱫᱤᱵᱟᱹᱥᱤ ᱫᱷᱚᱨᱚᱢ ᱫᱚ ᱠᱟᱯᱷᱤ ᱦᱟᱫ ᱛᱟᱠ ᱵᱮᱜᱽᱜᱟᱱᱤᱠ ᱠᱟᱱᱮᱠᱥᱚᱱ ᱥᱟᱶ ᱡᱩᱲᱟ ᱦᱩᱣᱟ ᱢᱮᱱᱟᱜᱼᱟ᱾ ᱵᱚᱞᱮ ᱩᱱᱟᱹᱜ ᱡᱟᱹᱥᱛᱤ ᱟᱱᱫᱷᱵᱤᱥᱣᱟᱥ ᱟᱜᱟᱨᱮᱢ ᱢᱮᱱ ᱞᱮᱠᱷᱟᱡ, ᱠᱩᱪ ᱠᱩᱪ ᱡᱟᱭᱜᱟ ᱨᱮ ᱪᱷᱚᱲ ᱠᱟᱛᱮ ᱠᱟᱯᱷᱤ ᱡᱟᱫᱟ ᱵᱮᱜᱽᱜᱟᱱᱤᱠ ᱥᱳᱪ ᱢᱮᱱᱟᱜᱼᱟ᱾ ᱛᱚ ᱡᱤᱛᱱᱟ ᱡᱟᱫᱟ ᱟᱵᱚ ᱯᱨᱚᱠᱨᱤᱛᱤ ᱯᱩᱡᱟ, ᱚᱱᱮ ᱠᱚ ᱢᱮᱱ ᱞᱮᱠᱟ ᱯᱨᱚᱠᱨᱤᱛᱤ ᱠᱷᱚᱡ, ᱟᱨ ᱥᱚᱵᱥᱮ ᱵᱟᱲᱤ ᱵᱟᱛ ᱫᱚ ᱠᱟᱱᱟ ᱟᱵᱚ ᱫᱷᱚᱨᱚᱢ ᱨᱮ ᱡᱟᱹᱥᱛᱤ ᱯᱩᱡᱟᱹ ᱯᱟᱴ ᱜᱮ ᱵᱟᱹᱱᱩᱜᱼᱟ᱾ ᱥᱟᱱᱛᱟᱞ ᱟᱹᱫᱤᱵᱟᱹᱥᱤ ᱫᱷᱚᱨᱚᱢ ᱨᱮ ᱢᱮᱱ ᱠᱷᱟᱡ ᱡᱟᱹᱥᱛᱤ ᱯᱩᱡᱟᱹ ᱯᱟᱴ ᱜᱮ ᱵᱟᱹᱱᱩᱜᱼᱟ᱾ ᱫᱤᱠᱩ ᱜᱚᱜᱚ ᱦᱚᱲ, ᱫᱤᱠᱩ ᱫᱷᱚᱨᱚᱢ ᱫᱚ ᱥᱚᱵᱥᱮ ᱡᱟᱫᱟ ᱱᱩᱠᱥᱟᱱ ᱟᱨ ᱥᱳᱥᱤᱛ ᱟᱨ ᱯᱨᱚᱛᱟᱲᱤᱛ ᱫᱚ ᱜᱚᱜᱚ ᱦᱚᱲ ᱠᱚ ᱦᱩᱭᱩᱜ ᱠᱟᱱᱟ᱾ ᱠᱳᱭ ᱵᱷᱤ ᱯᱩᱡᱟᱹ ᱯᱟᱴ ᱦᱩᱭᱩᱜᱼᱟ, ᱩᱯᱟᱹᱥ ᱦᱩᱭᱩᱜ ᱛᱟᱠᱚᱣᱟ ᱜᱚᱜᱚ ᱦᱚᱲ᱾ ᱟᱛᱳ ᱫᱮᱦᱟᱛ ᱨᱮᱱ ᱫᱤᱠᱩ ᱜᱚᱜᱚ ᱦᱚᱲᱮᱢ ᱧᱮᱞ ᱠᱚᱣᱟ, ᱯᱩᱡᱟᱹ ᱯᱩᱡᱟᱹ ᱛᱮ ᱩᱱᱠᱩ ᱫᱚ ᱩᱯᱟᱹᱥ ᱩᱯᱟᱹᱥ ᱛᱮᱠᱚ ᱞᱟᱸᱜᱟ ᱪᱟᱵᱟᱜᱼᱟ᱾ ᱦᱮᱸ, ᱛᱚ ᱠᱟᱹᱦᱤ ᱱᱟ ᱠᱟᱹᱦᱤ ᱟᱹᱫᱤᱵᱟᱹᱥᱤ ᱜᱚᱜᱚ ᱦᱚᱲ, ᱥᱟᱱᱛᱟᱞ ᱜᱚᱜᱚ ᱦᱚᱲ ᱱᱚᱣᱟ ᱯᱩᱡᱟᱹ ᱟᱨ ᱩᱯᱟᱹᱥ ᱠᱷᱚᱡ ᱵᱟᱧᱪᱟᱣ ᱦᱩᱣᱟ ᱢᱮᱱᱟᱜ ᱠᱚᱣᱟ᱾ ᱛᱚ ᱡᱤᱛᱱᱟ ᱵᱷᱤ ᱜᱚᱜᱚ ᱦᱚᱲ ᱤᱧ ᱫᱚᱧ ᱢᱮᱱᱟᱜ ᱠᱚᱣᱟ, ᱟᱹᱫᱤᱵᱟᱹᱥᱤ ᱜᱚᱜᱚ ᱦᱚᱲ ᱢᱮᱱᱟᱜ ᱠᱚᱣᱟ, ᱩᱱᱠᱩ ᱱᱚᱣᱟ ᱯᱩᱡᱟᱹ ᱯᱟᱴ ᱫᱤᱠᱩᱣᱟᱜ ᱫᱚ ᱟᱯᱱᱟᱨ ᱠᱟᱛᱮ ᱠᱳᱭ ᱯᱷᱟᱭᱫᱟ ᱵᱟᱝ᱾ ᱛᱷᱚᱲᱟ ᱫᱤᱱ ᱢᱚᱡᱽ ᱮᱢ ᱟᱹᱭᱠᱟᱹᱣᱟ, ᱢᱮᱱᱠᱷᱟᱱ ᱨᱳᱡᱽ ᱡᱟᱵ ᱚᱱᱟ ᱡᱤᱱᱤᱥ ᱜᱮᱢ ᱦᱮᱣᱟᱜᱼᱟ ᱱᱟᱦᱟᱜ ᱵᱟᱝ, ᱛᱟᱭᱱᱚᱢ ᱫᱟᱨᱟᱢ ᱚᱱᱟ ᱱᱩᱠᱥᱟᱱᱟᱭ, ᱟᱢᱟᱜ ᱜᱮ ᱥᱮᱦᱟᱛ ᱵᱟᱹᱲᱤᱡᱚᱜᱼᱟ᱾ ᱟᱢ ᱫᱚ ᱱᱮᱛᱟᱨ ᱫᱚ ᱠᱚ ᱠᱩᱪ ᱠᱩᱪ ᱜᱚᱜᱚ ᱦᱚᱲ ᱥᱳᱢᱵᱟᱨᱤ ᱦᱚᱸᱠᱚ ᱥᱳᱢᱵᱟᱨᱤᱭᱟ, ᱦᱟᱨ ᱥᱳᱢᱵᱟᱨ ᱠᱚ ᱩᱯᱟᱹᱥᱟ᱾ ᱟᱞᱮ ᱟᱛᱳ ᱨᱮᱜᱮᱧ ᱧᱮᱞ ᱟᱠᱟᱫ ᱠᱚᱣᱟ ᱟᱭᱢᱟ ᱦᱚᱲ ᱥᱳᱢᱵᱟᱨ ᱦᱤᱞᱳᱜ ᱫᱚ ᱵᱟᱠᱚ ᱡᱚᱢᱟ, ᱟᱹᱭᱩᱵ ᱩᱛᱟᱹᱨ ᱠᱚ ᱡᱚᱢᱟ᱾ ᱯᱩᱡᱟᱹ ᱦᱩᱭᱩᱜᱼᱟ, ᱯᱩᱡᱟᱹ ᱠᱟᱛᱮ ᱠᱚ ᱦᱤᱡᱩᱜᱼᱟ ᱵᱟᱵᱟ ᱫᱷᱟᱢ ᱴᱷᱮᱡ ᱠᱷᱚᱡ, ᱛᱚ ᱟᱹᱭᱩᱵ ᱩᱛᱟᱹᱨ ᱠᱚ ᱡᱚᱢᱟ᱾ ᱟᱭᱢᱟ ᱜᱚᱜᱚ ᱦᱚᱲᱟᱜ ᱚᱱᱟ ᱠᱟᱠᱷᱟᱱᱟᱜ ᱛᱮ ᱥᱮᱦᱟᱛ ᱵᱟᱹᱲᱤᱡᱚᱜ ᱠᱟᱱ ᱛᱟᱠᱚᱣᱟ᱾ ᱛᱚ ᱥᱟᱱᱛᱷᱟᱞ ᱥᱚᱢᱟᱡᱽ ᱨᱮᱫᱚ ᱚᱱᱠᱟ ᱩᱯᱟᱹᱥ ᱨᱮᱭᱟᱜ ᱫᱚ ᱟᱹᱰᱤ ᱠᱚᱢ ᱢᱚᱠᱟ ᱜᱮ ᱦᱤᱡᱩᱜ ᱠᱟᱱᱟ᱾ ᱡᱚᱵ ᱠᱚᱲᱟᱢ ᱵᱟᱯᱞᱟᱭᱮᱭᱟ ᱩᱱ ᱨᱮᱜᱮ ᱠᱚ ᱩᱯᱟᱹᱥᱟ, ᱴᱷᱤᱠ ᱜᱮᱭᱟ᱾ ᱥᱚᱦᱨᱟᱭ ᱨᱮ ᱵᱚᱪᱷᱚᱨ ᱫᱤᱱ ᱢᱤᱫ ᱫᱤᱱ ᱢᱟᱱ ᱞᱚ ᱯᱩᱡᱟᱹ, ᱡᱟᱦᱟᱸ ᱵᱚᱪᱷᱚᱨᱮᱢ ᱯᱩᱡᱟᱹ, ᱥᱚᱦᱨᱟᱭ ᱨᱮᱦᱚᱸ ᱱᱚᱝᱠᱟ ᱠᱟᱱᱟ, ᱦᱟᱨ ᱥᱟᱞ ᱫᱚ ᱵᱟᱠᱚ ᱵᱚᱸᱜᱟᱜᱼᱟ᱾ ᱟᱢ ᱟᱢᱟᱜ ᱥᱩᱵᱤᱫᱷᱟ ᱚᱱᱩᱥᱟᱨᱮᱢ ᱵᱚᱸᱜᱟ ᱫᱟᱲᱮᱭᱟᱜᱼᱟ᱾ ᱢᱚᱛᱞᱚᱵ ᱟᱹᱫᱤᱵᱟᱹᱥᱤ ᱫᱷᱚᱨᱚᱢ ᱫᱚ ᱩᱱᱟᱹᱜ ᱯᱷᱞᱮᱠᱥᱤᱵᱚᱞ ᱢᱮᱱᱟᱜᱼᱟ, ᱩᱱᱟᱹᱜ ᱥᱩᱵᱤᱫᱷᱟᱡᱚᱱᱚᱠ ᱢᱮᱱᱟᱜᱼᱟ, ᱵᱚᱞᱮ ᱡᱟᱹᱨᱩᱨᱤ ᱵᱟᱝ ᱠᱟᱱᱟ ᱦᱟᱨ ᱥᱟᱞᱮᱢ ᱵᱚᱸᱜᱟᱜ ᱜᱮᱭᱟ᱾ ᱦᱮᱸ, ᱥᱚᱦᱨᱟᱭ ᱫᱚ ᱢᱟᱱᱟᱣ ᱫᱚᱢ ᱢᱟᱱᱟᱣ ᱜᱮᱭᱟ, ᱮᱱᱮᱡ ᱥᱮᱨᱮᱧ ᱥᱚᱵ ᱦᱩᱭᱩᱜᱼᱟ, ᱦᱟᱺᱰᱤ ᱦᱚᱸᱢ ᱫᱚᱦᱚᱭᱟ, ᱞᱮᱠᱤᱱ ᱡᱟᱹᱨᱩᱨᱤ ᱵᱟᱝ ᱠᱟᱱᱟ ᱦᱟᱨ ᱥᱟᱞᱮᱢ ᱵᱚᱸᱜᱟᱜᱼᱟ᱾ ᱛᱚ ᱚᱱᱟ ᱠᱚ ᱥᱩᱵᱤᱫᱷᱟ ᱢᱮᱱᱟᱜᱼᱟ ᱟᱵᱚᱣᱟᱜ ᱥᱟᱱᱛᱟᱞ ᱫᱷᱚᱨᱚᱢ ᱨᱮᱫᱚ, ᱡᱚ ᱜᱚᱜᱚ ᱦᱚᱲ ᱞᱟᱹᱜᱤᱫ ᱥᱚᱵᱥᱮ ᱡᱟᱫᱟ ᱯᱷᱟᱭᱫᱮᱢᱚᱱᱫ ᱢᱮᱱᱟᱜᱼᱟ᱾ ᱚᱱᱟ ᱤᱭᱟᱹᱛᱮ ᱦᱤᱱᱫᱩ ᱫᱷᱚᱨᱚᱢ ᱥᱮᱫ ᱪᱟᱞᱟᱣ ᱞᱮᱱᱠᱷᱟᱡ ᱫᱚ ᱢᱤᱫ ᱫᱚᱢ ᱪᱟᱞᱟᱣ ᱴᱷᱤᱠ ᱞᱮᱱᱠᱷᱟᱡ ᱚᱱᱟ ᱠᱚ ᱢᱮᱱ ᱞᱮᱠᱟ ᱚᱱᱟ ᱫᱟᱞᱫᱟᱞ ᱠᱷᱚᱡ ᱫᱚᱵᱟᱨᱟ ᱯᱷᱤᱨ ᱩᱰᱩᱠᱚᱜ ᱢᱩᱥᱠᱤᱞ ᱜᱮᱭᱟ᱾ ᱢᱮᱢ, ᱢᱤᱫ ᱩᱰᱟᱹᱝ, ᱡᱟᱹᱥᱛᱤ ᱴᱟᱭᱤᱢ ᱟᱞᱚᱵᱤᱱ ᱦᱟᱛᱟᱣᱟ, ᱱᱚᱣᱟ ᱤᱫᱤ ᱠᱟᱛᱮ ᱯᱚᱨᱮ ᱛᱤᱧ ᱰᱤᱥᱠᱟᱥᱟ᱾ ᱥᱩᱫᱷᱩ ᱦᱩᱰᱤᱧ ᱫᱷᱟᱨᱟ ᱛᱮ ᱢᱮᱛᱟ ᱞᱤᱧ ᱵᱤᱱ, ᱡᱟᱦᱟᱸ ᱠᱟᱛᱷᱟ ᱵᱤᱱ ᱢᱮᱱ ᱠᱮᱫᱟ ᱡᱮ ᱦᱟᱺᱰᱤ ᱤᱫᱤ ᱠᱟᱛᱮ, ᱮᱱᱠᱷᱟᱱ ᱦᱟᱺᱰᱤ ᱫᱚ ᱞᱟᱹᱠᱛᱤᱭᱟ ᱥᱮ ᱵᱟᱝᱟ? ᱦᱟᱺᱰᱤ, ᱱᱚᱣᱟ ᱤᱫᱤ ᱠᱟᱛᱮ ᱢᱟᱱᱮ ᱯᱚᱨᱮᱛᱮ ᱯᱷᱩᱞᱞᱤ ᱰᱤᱥᱠᱟᱥ ᱦᱩᱭᱩᱜᱼᱟ, ᱥᱩᱫᱷᱩ ᱦᱩᱰᱤᱧ ᱫᱷᱟᱨᱟ ᱢᱮᱛᱟ ᱞᱤᱧ ᱵᱤᱱ ᱡᱮ ᱱᱟᱯᱟᱭᱟ ᱥᱮ ᱵᱟᱝᱟ? ᱦᱟᱺᱰᱤ ᱫᱚ ᱫᱮᱠᱷᱚ, ᱡᱚᱵ ᱡᱚ ᱥᱤᱥᱴᱮᱢ ᱛᱮᱠᱚ ᱵᱟᱱᱟᱣ ᱞᱮᱫᱟ, ᱛᱷᱚᱲᱟ ᱛᱷᱚᱲᱟ ᱧᱩ ᱫᱚ ᱴᱷᱤᱠ ᱜᱮᱭᱟ, ᱯᱚᱥᱴᱤᱠ ᱜᱮᱭᱟ, ᱢᱚᱛᱞᱚᱵ ᱮᱱᱴᱟᱨᱴᱮᱱᱢᱮᱱᱴ᱾ ᱦᱟᱺᱰᱤ ᱡᱮᱭᱥᱮ ᱠᱚ ᱢᱮᱱᱟ, ᱡᱮᱭᱥᱮ ᱫᱩᱱᱤᱭᱟᱹ ᱵᱷᱚᱨ ᱨᱮ ᱡᱤᱛᱱᱟ ᱵᱷᱤ ᱵᱷᱳᱡᱚᱱ ᱢᱮᱱᱟᱜᱼᱟ ᱵᱟᱝ, ᱥᱟᱱᱟᱢ ᱵᱷᱳᱡᱚᱱ ᱡᱚᱢ ᱨᱮᱭᱟᱜ ᱟᱵᱚ ᱚᱫᱷᱤᱠᱟᱨ ᱢᱮᱱᱟᱜ ᱛᱟᱵᱚᱱᱟ, ᱦᱟᱺᱰᱤ ᱧᱩ ᱨᱮᱭᱟᱜ ᱦᱚᱸ ᱚᱫᱷᱤᱠᱟᱨ ᱢᱮᱱᱟᱜ ᱛᱟᱵᱚᱱ ᱜᱮᱭᱟ᱾ ᱧᱩ ᱞᱮᱠ ᱠᱟᱱᱟ ᱢᱤᱫ ᱜᱷᱟᱹᱲᱤ ᱨᱟᱹᱥᱠᱟᱹ ᱞᱟᱹᱜᱤᱫ, ᱞᱮᱠᱤᱱ ᱡᱮ ᱦᱤᱥᱟᱹᱵ ᱛᱮ ᱦᱟᱺᱰᱤ ᱧᱩ ᱠᱟᱠᱷᱟᱱᱟᱜ ᱛᱮ ᱯᱩᱨᱟᱹ ᱟᱵᱚᱣᱟᱜ ᱟᱹᱫᱤᱵᱟᱹᱥᱤ ᱥᱚᱢᱟᱡᱽ ᱥᱮ ᱨᱮᱸᱜᱮᱡ ᱥᱚᱢᱟᱡᱽ ᱡᱮ ᱦᱤᱥᱟᱹᱵ ᱛᱮ ᱵᱚᱨᱵᱟᱫ ᱟᱠᱟᱱᱟ, ᱦᱚᱲᱢᱚ ᱵᱟᱹᱲᱤᱡ ᱟᱠᱟᱱᱟ, ᱵᱟᱵᱟ ᱦᱚᱲ ᱥᱮ ᱞᱟᱹᱭ ᱠᱟᱛᱮ ᱟᱭᱳ ᱦᱚᱲᱟᱜ ᱯᱚᱨᱤᱵᱟᱨ ᱨᱟᱹᱯᱩᱫᱚᱜ ᱠᱟᱱᱟ, ᱜᱤᱫᱽᱨᱟᱹ ᱠᱚ ᱴᱩᱣᱟᱹᱨᱚᱜ ᱠᱟᱱᱟ, ᱜᱚᱜᱚ ᱦᱚᱲ ᱠᱚ ᱮᱱᱛᱮᱫ ᱠᱚ ᱦᱟᱹᱴᱤᱧᱚᱜ ᱠᱟᱱᱟ᱾ ᱛᱚ ᱚᱱᱟ ᱦᱤᱥᱟᱹᱵ ᱛᱮ ᱤᱧ ᱢᱮᱱᱟ ᱱᱤᱛᱚᱜ ᱫᱚ ᱦᱟᱺᱰᱤ ᱧᱩ ᱫᱚ ᱯᱷᱤᱞᱦᱟᱞ ᱚᱱᱟᱨᱮ ᱨᱳᱠ ᱞᱟᱜᱟᱜ ᱞᱮᱠ ᱠᱟᱱᱟ᱾ ᱡᱮᱭᱥᱮ ᱵᱤᱦᱟᱨ ᱨᱮ ᱦᱟᱺᱰᱤ ᱧᱩ ᱫᱚ ᱯᱩᱨᱟᱹ ᱵᱮᱱ ᱜᱮᱭᱟ᱾ ᱟᱨ ᱚᱱᱟ ᱨᱮᱭᱟᱜ ᱨᱮᱡᱟᱞᱴ ᱫᱚ ᱱᱚᱣᱟ ᱦᱩᱭᱩᱜ ᱠᱟᱱᱟ ᱡᱮ ᱵᱚᱞᱮ ᱚᱸᱰᱮᱱ ᱠᱚ ᱜᱚᱜᱚ ᱦᱚᱲ ᱥᱟᱶ ᱡᱮ ᱰᱚᱢᱮᱥᱴᱤᱠ ᱵᱷᱟᱭᱞᱮᱱᱥ ᱦᱩᱭᱩᱜ ᱠᱟᱱ ᱛᱟᱦᱮᱱᱟ, ᱢᱟᱨᱯᱤᱴ ᱦᱩᱭᱩᱜ ᱠᱟᱱ ᱛᱟᱦᱮᱱᱟ ᱦᱟᱺᱰᱤ ᱧᱩ ᱠᱟᱛᱮ, ᱚᱱᱟ ᱠᱟᱯᱷᱤ ᱠᱚᱢ ᱟᱠᱟᱱᱟ᱾ ᱠᱤᱭᱩᱸᱠᱤ ᱱᱤᱛᱚᱜ ᱫᱚ ᱦᱟᱺᱰᱤ ᱧᱩ ᱛᱩᱞᱩᱡ ᱡᱟᱦᱟᱸᱭᱮᱢ ᱧᱟᱢ ᱠᱷᱟᱡ ᱥᱤᱫᱷᱟᱹ ᱩᱱᱠᱩ ᱡᱮᱞ ᱠᱚ ᱤᱫᱤᱭᱮᱫ ᱠᱚᱣᱟ᱾ ᱛᱚ ᱱᱚᱣᱟ ᱢᱮᱢ, ᱡᱤᱱᱤᱥ ᱱᱚᱣᱟ ᱤᱫᱤ ᱠᱟᱛᱮ ᱢᱤᱫ ᱫᱤᱱ ᱯᱩᱨᱟᱹ ᱢᱟᱱᱮ ᱜᱟᱞᱚᱪ ᱦᱩᱭᱩᱜᱼᱟ, ᱱᱚᱣᱟ ᱤᱫᱤ ᱠᱟᱛᱮ ᱢᱤᱫ ᱫᱤᱱ ᱜᱟᱞᱚᱪ ᱤᱧ ᱫᱚᱦᱚᱭᱟ, ᱯᱩᱨᱟᱹ ᱯᱷᱩᱞᱞᱤ ᱱᱚᱣᱟ ᱤᱫᱤ ᱠᱟᱛᱮ ᱜᱮ ᱜᱟᱞᱚᱪ ᱦᱩᱭᱩᱜᱼᱟ᱾ ᱛᱚ ᱛᱮᱦᱮᱧ ᱚᱠᱛᱚ ᱡᱟᱹᱥᱛᱤ ᱵᱟᱹᱪᱩᱜᱼᱟ, ᱪᱮᱫᱟᱜ ᱥᱮ ᱱᱚᱣᱟ ᱢᱤᱫᱴᱮᱱ ᱮᱴᱟᱜ ᱴᱚᱯᱤᱠ ᱛᱮ ᱜᱟᱞᱢᱟᱨᱟᱣ ᱦᱩᱭᱩᱜ ᱠᱟᱱ ᱛᱟᱦᱮᱱᱟ, ᱚᱱᱟ ᱠᱷᱟᱹᱛᱤᱨ ᱤᱧ ᱪᱮᱥᱴᱟᱭᱟ ᱡᱮ ᱱᱚᱣᱟᱴᱟᱜ ᱮᱴᱟᱜ ᱴᱚᱯᱤᱠ ᱥᱮᱱ ᱟᱞᱚ ᱪᱟᱞᱟᱜ ᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱱᱚᱣᱟ ᱥᱟᱛᱟᱢ ᱤᱫᱤ ᱠᱟᱛᱮ ᱞᱚᱜᱚᱱ ᱜᱮ ᱜᱟᱞᱚᱪ ᱦᱤᱡᱩᱜ ᱠᱟᱱᱟ ᱦᱟᱸᱜ᱾